ᱱᱚᱣᱟ ᱤᱫᱤ ᱠᱟᱛᱮ ᱟᱵᱚ ᱦᱚᱲ ᱫᱚ ᱨᱟᱡᱟ ᱥᱟᱞᱟ ᱠᱚ ᱧᱩᱛᱩᱢ ᱟᱠᱟᱫᱼᱟ, ᱟᱨ ᱫᱤᱠᱩ ᱫᱚ ᱨᱚᱡᱚ ᱠᱚ ᱧᱩᱛᱩᱢ ᱟᱠᱟᱫᱼᱟ᱾ ᱟᱨ ᱨᱚᱡᱚ ᱨᱮᱱᱟᱜ ᱠᱳᱭ ᱚᱨᱛᱷᱚ ᱵᱟᱹᱱᱩᱜᱼᱟ ᱫᱤᱠᱩᱣᱟᱜ ᱫᱚ᱾ ᱨᱚᱡᱚ ᱨᱮᱱᱟᱜ ᱚᱨᱛᱷᱚ ᱫᱚ ᱵᱟᱹᱱᱩᱜᱼᱟ, ᱱᱚᱣᱟ ᱵᱟᱲᱟᱭ ᱠᱟᱜ ᱯᱮ᱾ ᱟᱨ ᱨᱟᱡᱟ ᱥᱟᱞᱟ ᱫᱚ ᱟᱵᱚᱣᱟᱜ ᱢᱮᱱᱟᱜᱼᱟ᱾ ᱮᱱᱠᱷᱟᱱ ᱟᱵᱚ ᱦᱚᱲ ᱠᱚ ᱢᱮᱱᱮᱫᱼᱟ, ᱨᱟᱡᱟ, ᱱᱚᱣᱟ ᱨᱚᱡᱚ ᱫᱚ ᱵᱟᱝ ᱠᱟᱱᱟ, ᱫᱤᱠᱩ ᱛᱮᱠᱚ ᱧᱩᱛᱩᱢᱮᱫᱼᱟ, ᱢᱟᱨᱰᱤ ᱠᱚᱣᱟᱜ᱾ ᱱᱚᱜᱼᱚᱭ ᱡᱟᱦᱟᱸᱢ ᱞᱟᱹᱭ ᱠᱮᱫᱟ, ᱱᱚᱣᱟ ᱚᱠᱛᱚ ᱤᱧ ᱮᱱᱟᱝ ᱦᱚᱸ ᱠᱩᱠᱞᱤᱧ ᱫᱚᱦᱚ ᱞᱮᱫᱟ, ᱚᱱᱟ ᱠᱩᱠᱞᱤ ᱟᱢ ᱮᱨᱮᱲ ᱠᱮᱫᱟᱢ, ᱛᱮᱞᱟ ᱵᱟᱢ ᱮᱢ ᱞᱮᱫᱟ᱾ ᱱᱚᱣᱟ ᱚᱠᱛᱚ ᱢᱟᱱᱮ ᱚᱠᱟ ᱚᱠᱛᱚ? ᱵᱩᱴᱟᱹ ᱥᱟᱺᱦᱤᱡ ᱮᱢ ᱞᱟᱹᱭ ᱞᱮᱠᱷᱟᱱ ᱵᱮᱥᱚᱜᱼᱟ ᱡᱮ ᱚᱠᱟ ᱪᱟᱸᱫᱚ? ᱟᱫᱚ ᱟᱵᱚ ᱡᱩᱫᱤ ᱠᱚ ᱢᱟᱱᱟᱣᱮᱫᱼᱟ, ᱮᱱᱠᱷᱟᱱ ᱢᱟ ᱚᱱᱟ ᱯᱟᱸᱡᱟ ᱢᱟ ᱦᱩᱭᱩᱜ ᱜᱮᱭᱟ᱾ ᱟᱵᱚ ᱡᱩᱫᱤ ᱠᱚ ᱯᱟᱸᱡᱟᱭᱮᱫᱼᱟ, ᱪᱮᱫ ᱠᱟᱱᱟ ᱮᱱᱠᱷᱟᱱ? ᱟᱵᱚᱣᱟᱜ ᱱᱟᱜᱟᱢ ᱥᱟᱞᱟᱜ ᱪᱮᱫ ᱞᱮᱠᱟ ᱡᱩᱲᱟᱹᱣ ᱢᱮᱱᱟᱜᱼᱟ? ᱟᱨ ᱱᱚᱣᱟ ᱚᱠᱛᱚ ᱥᱩᱱᱫᱚᱨ ᱜᱚᱢᱠᱮ, ᱤᱧᱟᱹᱜ ᱠᱩᱠᱞᱤ ᱫᱚ ᱛᱟᱦᱮᱸ ᱠᱟᱱᱟ, ᱟᱢ ᱡᱟᱦᱟᱸ ᱵᱟᱨᱮᱢ ᱵᱟᱨ ᱢᱤᱫᱴᱟᱝ ᱠᱟᱛᱷᱟᱢ ᱟᱹᱜᱩᱭᱮᱫᱟ ᱡᱮ ᱱᱚᱣᱟ ᱚᱠᱛᱚ, ᱟᱫᱚ ᱤᱧ ᱵᱟᱲᱟᱭ ᱥᱟᱱᱟᱧ ᱠᱟᱱᱟ, ᱱᱚᱣᱟ ᱚᱠᱛᱚ ᱫᱚ ᱚᱠᱟ ᱚᱠᱛᱚ, ᱚᱠᱟ ᱪᱟᱸᱫᱚ? ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱨᱚᱡᱚ ᱯᱚᱨᱚᱵᱽ ᱫᱚᱢᱮ ᱡᱟᱹᱥᱛᱤᱭᱟᱜ ᱥᱟᱱᱛᱟᱲ ᱠᱚᱠᱚ ᱢᱟᱱᱟᱣ ᱮᱫᱟ, ᱠᱟᱛᱷᱟ ᱟᱵᱚᱱ ᱥᱟᱱᱛᱟᱲ ᱠᱚᱣᱟᱜ ᱠᱟᱱᱟ ᱥᱮ ᱵᱟᱝ ᱠᱟᱱᱟ, ᱚᱱᱟ ᱥᱟᱶᱛᱮ ᱡᱟᱦᱟᱸ ᱞᱮᱠᱟ ᱩᱰᱤᱥᱟ ᱨᱮ ᱫᱚᱢᱮ ᱡᱟᱹᱥᱛᱤ ᱢᱟᱱᱟᱜ ᱠᱟᱱᱟ, ᱚᱱᱟ ᱥᱟᱶᱛᱮ ᱡᱷᱟᱲᱠᱷᱚᱸᱰ ᱨᱮ ᱛᱤᱱᱟᱹᱜ ᱜᱟᱱ ᱱᱚᱣᱟ ᱨᱚᱡᱚ ᱯᱚᱨᱚᱵᱽ ᱠᱚ ᱢᱟᱱᱟᱣ ᱮᱫᱟ ᱠᱚ, ᱟᱨ ᱱᱚᱣᱟ ᱠᱚ ᱤᱫᱤ ᱠᱟᱛᱮ ᱦᱚᱸᱵᱚᱱ ᱠᱟᱛᱷᱟᱜᱼᱟ᱾ ᱛᱮᱦᱮᱧ ᱟᱵᱚ ᱥᱟᱶᱛᱮ ᱢᱮᱱᱟᱜ ᱟᱠᱟᱫᱮᱭᱟ ᱡᱷᱟᱲᱠᱷᱚᱸᱰ ᱠᱷᱚᱱ ᱜᱮ ᱥᱩᱱᱫᱚᱨ ᱴᱩᱰᱩ ᱜᱚᱢᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ᱚᱱᱚᱞᱤᱭᱟᱹ, ᱚᱱᱟ ᱥᱟᱶᱛᱮ ᱢᱟᱹᱡᱷᱤ ᱵᱟᱵᱟ ᱦᱚᱸ ᱠᱟᱱᱟᱭ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱢᱟ ᱡᱚᱦᱟᱨ᱾ ᱥᱟᱱᱟᱢ ᱧᱮᱧᱮᱞᱤᱭᱟᱹ ᱠᱚ ᱜᱚᱢᱠᱮ, ᱦᱳᱭ, ᱡᱟᱦᱟᱸ ᱞᱮᱠᱟ ᱦᱟᱸᱜ ᱱᱤᱛ ᱨᱚᱡᱚ ᱯᱚᱨᱚᱵᱽ ᱱᱤᱭᱮ ᱪᱚᱨᱪᱟ ᱮᱛᱚᱦᱚᱵ ᱟᱠᱟᱱᱟ, ᱡᱟᱦᱟᱸ ᱞᱮᱠᱟ ᱫᱚ ᱩᱰᱤᱥᱟ ᱥᱮᱱ ᱨᱮ ᱨᱚᱡᱚ ᱯᱚᱨᱚᱵᱽ ᱫᱚᱢᱮ ᱡᱟᱹᱥᱛᱤ ᱜᱮᱠᱚ ᱢᱟᱱᱟᱣ ᱮᱫᱟ᱾ ᱟᱨ ᱡᱟᱦᱟᱸ ᱳᱭᱮᱥᱴ ᱵᱮᱝᱜᱚᱞ ᱠᱚ ᱥᱮᱱ ᱨᱮᱫᱚ ᱱᱚᱣᱟ ᱨᱚᱡᱚ ᱯᱚᱨᱚᱵᱽ ᱨᱮᱱᱟᱜ ᱩᱱᱟᱹᱜ ᱵᱟᱝ ᱯᱨᱚᱵᱷᱟᱵᱽ ᱵᱟᱹᱪᱩᱜᱼᱟ ᱥᱮ ᱵᱟᱝ ᱠᱚ ᱢᱟᱱᱟᱣ ᱩᱛᱟᱹᱨ ᱜᱮᱭᱟ᱾ ᱮᱱᱠᱷᱟᱱ ᱡᱷᱟᱲᱠᱷᱚᱸᱰ ᱨᱮ ᱚᱠᱟ ᱞᱮᱠᱟ ᱱᱚᱣᱟ ᱨᱚᱡᱚ ᱯᱚᱨᱚᱵᱽ ᱛᱤᱱᱟᱹᱜ ᱡᱟᱹᱥᱛᱤ ᱠᱚ ᱢᱟᱱᱟᱣ ᱮᱫᱟ, ᱪᱮᱫ ᱞᱮᱠᱟ? ᱟᱫᱚ ᱟᱹᱞᱤᱧ ᱫᱚ ᱱᱚᱣᱟ ᱞᱤᱧ ᱞᱟᱹᱭᱟ ᱟᱨ ᱱᱚᱣᱟ ᱞᱤᱧ ᱢᱮᱱᱟ, ᱨᱚᱡᱚ ᱯᱚᱨᱚᱵᱽ ᱡᱟᱦᱟᱸ ᱠᱚ ᱢᱮᱱᱮᱫᱼᱟ, ᱚᱱᱟ ᱫᱚ ᱫᱤᱠᱩ ᱵᱷᱟᱥᱟ ᱠᱟᱱᱟ᱾ ᱵᱷᱟᱥᱟ ᱨᱮ ᱚᱱᱛᱚᱨ ᱱᱟᱦᱟᱜ ᱵᱟᱠᱚ ᱵᱩᱡᱷᱟᱹᱣ ᱫᱟᱲᱮᱭᱟᱜ ᱠᱟᱱᱟ᱾ ᱨᱚᱡᱚ ᱫᱚ ᱟᱵᱚ ᱫᱚ ᱵᱟᱵᱚᱱ ᱢᱮᱱᱟ, ᱱᱚᱣᱟ ᱫᱚ ᱩᱲᱤᱭᱟᱹ ᱠᱚᱠᱚ ᱢᱮᱱᱟ ᱨᱚᱡᱚ, ᱟᱨ ᱟᱵᱚ ᱛᱮᱫᱚ ᱵᱚᱱ ᱢᱮᱱᱟ ᱨᱟᱡᱟ, ᱨᱟᱡᱟ ᱥᱟᱞ, ᱨᱟᱡᱟ ᱥᱟᱞᱟ ᱦᱚᱸᱵᱚᱱ ᱢᱮᱱᱟ᱾ ᱮᱱᱠᱷᱟᱱ ᱱᱚᱰᱮ ᱟᱫᱚ ᱟᱹᱞᱤᱧ ᱫᱚ ᱱᱟᱜ ᱱᱚᱣᱟ ᱠᱚ ᱦᱚᱸ 25-30 ᱢᱟᱲᱟᱝ ᱨᱮ ᱱᱚᱣᱟ ᱠᱚᱨᱮᱱᱟᱜ ᱢᱟᱱᱮ ᱠᱤᱪᱷᱩ ᱚᱫᱷᱭᱚᱭᱚᱱ ᱨᱮᱞᱤᱧ ᱛᱟᱦᱮᱸ ᱠᱟᱱᱟ᱾ ᱟᱫᱚ ᱚᱱᱟᱛᱮ ᱟᱹᱞᱤᱧ ᱫᱚ ᱱᱟᱦᱟᱜ ᱠᱤᱛᱟᱹᱵ ᱠᱚᱦᱚᱸ ᱞᱤᱧ ᱚᱞ ᱟᱠᱟᱜᱼᱟ ᱱᱚᱣᱟ ᱵᱟᱨᱮᱛᱮ᱾ ᱟᱫᱚ ᱚᱱᱟᱛᱮ ᱟᱫᱚᱞᱤᱧ ᱞᱟᱹᱭᱟ ᱱᱚᱣᱟ ᱟᱵᱚᱣᱟᱜ ᱪᱮᱫ ᱠᱟᱱᱟ᱾ ᱟᱫᱚ ᱡᱟᱦᱟᱸ ᱜᱮ ᱟᱨᱚ ᱥᱳᱥᱟᱞ ᱢᱤᱰᱤᱭᱟ ᱠᱚᱨᱮ ᱵᱟᱰᱟᱭᱚᱜ ᱠᱟᱱᱟ ᱡᱮ ᱟᱵᱚ ᱦᱚᱲ ᱠᱚ ᱢᱮᱱᱮᱜᱼᱟ ᱱᱚᱣᱟ ᱫᱚ ᱟᱵᱚᱣᱟᱜ ᱫᱚ ᱵᱟᱝ ᱠᱟᱱᱟ, ᱫᱤᱠᱩᱣᱟᱜ ᱠᱟᱱᱟ᱾ ᱟᱫᱚ ᱟᱹᱞᱤᱧ ᱞᱤᱧ ᱧᱮᱞ ᱠᱮᱜᱼᱟ ᱫᱤᱠᱩᱣᱟᱜ ᱦᱚᱸ ᱡᱟᱦᱟᱱᱟᱜ ᱟᱠᱚᱣᱟᱜ ᱤᱛᱤᱦᱟᱥ ᱫᱚ ᱵᱟᱹᱱᱩᱜᱼᱟ ᱱᱚᱣᱟ ᱨᱚᱡᱚ ᱨᱮᱫᱚ᱾ ᱮᱱᱠᱷᱟᱱ ᱨᱚᱡᱚ ᱡᱩᱫᱤ ᱠᱚ ᱢᱮᱱᱮᱜᱼᱟ, ᱮᱱᱠᱷᱟᱱ ᱫᱚ ᱢᱤᱫᱴᱟᱝ ᱢᱩᱥᱞᱟᱹᱣᱟᱜ ᱦᱚᱸ ᱢᱮᱱᱟᱜᱼᱟ ᱨᱚᱡᱚ, ᱢᱟᱱᱮ ᱨᱟᱡᱟ, ᱨᱚᱡᱟ᱾ ᱮᱱᱠᱷᱟᱱ ᱢᱩᱥᱞᱟᱹᱣᱟᱜ ᱦᱚᱸ ᱨᱚᱡᱟ ᱢᱮᱱᱟᱜᱼᱟ᱾ ᱟᱨ ᱱᱩᱠᱩ ᱩᱲᱤᱭᱟᱹᱣᱟᱜ ᱡᱟᱦᱟᱸ ᱨᱚᱡᱚ ᱠᱚ ᱢᱮᱱᱮᱜᱼᱟ, ᱡᱟᱦᱟᱱᱟᱜ ᱚᱱᱟ ᱤᱛᱤᱦᱟᱥ ᱥᱚᱢᱵᱚᱱᱫᱷᱚ ᱛᱟᱠᱚ ᱵᱟᱹᱱᱩᱜᱼᱟ ᱚᱱᱟ ᱨᱮ᱾ ᱮᱱᱠᱷᱟᱱ ᱪᱮᱫ ᱞᱮᱠᱟᱨᱮ ᱟᱫᱚ ᱱᱩᱠᱩ ᱠᱚ ᱢᱮᱱᱮᱜᱼᱟ ᱵᱟᱝᱟ ᱨᱚᱡᱚ, ᱟᱵᱚ ᱦᱚᱲ ᱠᱚ ᱢᱮᱱᱮᱜᱼᱟ ᱨᱚᱡᱚ, ᱟᱨ ᱚᱱᱟ ᱠᱚᱨᱮᱱ ᱦᱚᱲ ᱦᱚᱸᱠᱚ ᱢᱮᱱᱟ ᱨᱚᱡᱚ ᱫᱚ ᱵᱟᱝ, ᱨᱚᱡᱚ ᱠᱚ ᱢᱮᱱᱟ, ᱟᱨ ᱤᱭᱟᱹ ᱦᱚᱸ ᱱᱚᱣᱟ ᱨᱟᱡᱟ ᱥᱟᱞᱟ ᱦᱚᱸᱠᱚ ᱢᱮᱱᱟ᱾ ᱟᱞᱮ ᱡᱷᱟᱲᱠᱷᱚᱸᱰ ᱨᱮᱦᱚᱸ ᱨᱟᱡᱟ ᱥᱟᱞᱟ ᱠᱚ ᱢᱮᱱᱟ, ᱡᱷᱟᱲᱠᱷᱚᱸᱰ ᱨᱮᱦᱚᱸ ᱜᱚᱴᱟ ᱫᱚ ᱵᱟᱠᱚ ᱢᱟᱱᱟᱣᱟ, ᱠᱤᱪᱷᱩ ᱜᱟᱱ ᱮᱞᱟᱠᱟ ᱠᱚᱨᱮ ᱠᱚ ᱢᱟᱱᱟᱣᱟ᱾ ᱮᱱᱠᱷᱟᱱ ᱩᱲᱤᱥᱥᱟ ᱨᱮᱫᱚ ᱯᱩᱨᱟᱹ ᱟᱵᱚᱨᱮᱱ ᱦᱚᱲ ᱦᱚᱸ ᱯᱩᱨᱟᱹ ᱩᱲᱤᱥᱥᱟ ᱨᱮᱠᱚ ᱢᱟᱱᱟᱣᱟ ᱟᱨ ᱩᱲᱤᱭᱟᱹ ᱠᱚᱦᱚᱸ ᱯᱩᱨᱟᱹ ᱠᱚ ᱢᱟᱱᱟᱣᱟ᱾ ᱛᱚᱵᱮ ᱱᱚᱣᱟ ᱧᱮᱞᱚᱜ ᱠᱟᱱᱟ, ᱡᱩᱫᱤ ᱩᱲᱤᱭᱟᱹᱣᱟᱜ ᱠᱟᱱᱟ, ᱮᱱᱠᱷᱟᱱ ᱡᱷᱟᱲᱠᱷᱚᱸᱰ ᱨᱮᱱ ᱩᱲᱤᱭᱟᱹ ᱫᱚ ᱵᱟᱠᱚ ᱢᱟᱱᱟᱣᱟ ᱱᱚᱣᱟ᱾ ᱡᱷᱟᱲᱠᱷᱚᱸᱰ ᱨᱮ ᱡᱟᱦᱟᱸᱭ ᱩᱲᱤᱭᱟᱹ ᱢᱮᱱᱟᱜ ᱠᱚᱣᱟ, ᱱᱩᱠᱩ ᱫᱚ ᱵᱟᱠᱚ ᱢᱟᱱᱟᱣᱟ᱾ ᱟᱨ ᱟᱵᱚ ᱦᱚᱲ ᱫᱚ ᱡᱷᱟᱲᱠᱷᱚᱸᱰ ᱨᱮᱦᱚᱸ ᱠᱤᱪᱷᱩ ᱡᱟᱦᱟᱱᱟᱜ ᱢᱮᱱᱟᱜ ᱠᱚᱣᱟ, ᱠᱤᱪᱷᱩ ᱜᱟᱱ ᱡᱤᱞᱟᱹ, ᱚᱱᱟ ᱠᱚᱨᱮ ᱫᱚᱠᱚ ᱢᱟᱱᱟᱣᱟ ᱱᱚᱣᱟ ᱨᱟᱡᱟ ᱯᱟᱨᱟᱵᱽ ᱧᱩᱛᱩᱢ ᱛᱮ᱾ ᱮᱱᱠᱷᱟᱱ ᱱᱚᱣᱟ ᱟᱫᱚ ᱟᱹᱞᱤᱧ ᱱᱚᱣᱟ ᱤᱭᱟᱹ ᱞᱤᱧ ᱪᱷᱩᱴᱟᱹᱣ ᱮᱱᱟ ᱠᱤᱪᱷᱩ ᱯᱟᱸᱡᱟ ᱞᱮᱠᱟ᱾ ᱮᱱᱠᱷᱟᱱ ᱱᱚᱣᱟ ᱨᱮ ᱟᱹᱞᱤᱧ ᱞᱤᱧ ᱧᱟᱢ ᱠᱮᱜᱼᱟ, ᱟᱵᱚᱣᱟᱜ ᱱᱟᱜᱟᱢ ᱥᱟᱞᱟᱜ ᱡᱩᱲᱟᱹᱣ ᱢᱮᱱᱟᱜᱼᱟ᱾ ᱪᱮᱫ ᱞᱮᱠᱟ ᱢᱮᱱᱟᱜᱼᱟ ᱡᱩᱲᱟᱹᱣ? ᱱᱚᱣᱟ ᱱᱟᱜᱟᱢ ᱫᱚ ᱱᱟᱦᱟᱜ ᱟᱵᱚ ᱦᱚᱲ ᱫᱚ ᱵᱟᱠᱚ ᱴᱷᱤᱠᱟᱹᱭᱟ, ᱟᱵᱚᱣᱟᱜ ᱱᱟᱜᱟᱢ ᱨᱮ ᱪᱮᱫ ᱢᱮᱱᱟᱜᱼᱟ, ᱵᱟᱹᱠᱤ ᱱᱟᱜᱟᱢ ᱟᱵᱚ ᱦᱚᱲ ᱵᱟᱠᱚ ᱵᱟᱲᱟᱭᱟ ᱵᱚᱦᱩᱛ ᱠᱩᱪ᱾ ᱟᱫᱚ ᱚᱱᱟ ᱛᱮᱞᱤᱧ ᱞᱟᱹᱭᱮᱜᱼᱟ ᱟᱨ ᱞᱤᱧ ᱯᱨᱚᱢᱟᱱᱮᱜᱼᱟ, ᱟᱵᱚᱣᱟᱜ ᱱᱟᱜᱟᱢ ᱨᱮ ᱢᱮᱱᱟᱜᱼᱟ, ᱱᱚᱣᱟ ᱚᱠᱛᱚ ᱜᱮ ᱦᱩᱭ ᱞᱮᱱ ᱛᱟᱦᱮᱸᱫ ᱥᱮᱫᱟᱭ, ᱡᱟᱦᱟᱸ ᱛᱤᱥ ᱫᱤᱠᱩ ᱦᱚᱸ ᱵᱟᱠᱚ ᱛᱟᱦᱮᱸ ᱠᱟᱱᱟ, ᱩᱱᱨᱮ ᱱᱚᱣᱟ ᱫᱚ, ᱟᱨ ᱡᱮᱛᱮ ᱦᱚᱲ ᱵᱚᱱ ᱵᱟᱲᱟᱭᱟ, ᱠᱤᱥᱠᱩ ᱟᱨ ᱢᱟᱨᱰᱤ ᱠᱚᱣᱟᱜ ᱡᱟᱦᱟᱸ ᱚᱠᱚᱴ ᱦᱩᱭᱱᱟ, ᱱᱤᱛ ᱫᱷᱟᱹᱵᱤᱡ ᱠᱤᱥᱠᱩ ᱟᱨ ᱢᱟᱨᱰᱤ ᱫᱚ ᱵᱟᱠᱚ ᱟᱱᱟᱱᱤᱭᱟᱹᱜᱼᱟ ᱚᱱᱟ ᱤᱫᱤ ᱠᱟᱛᱮ, ᱚᱱᱟ ᱱᱟᱜᱟᱢ ᱥᱟᱞᱟᱜ ᱥᱟᱹᱦᱤ ᱢᱟᱱᱮ ᱱᱚᱣᱟ ᱢᱮᱪᱤᱝᱚᱜ ᱠᱟᱱᱟ᱾ ᱪᱮᱫ ᱞᱮᱠᱟ ᱢᱮᱱᱟᱜᱼᱟ? ᱚᱱᱟᱛᱮ ᱢᱤᱫᱴᱟᱝ ᱡᱤᱱᱤᱥᱮᱢ ᱠᱞᱤᱭᱟᱨ ᱜᱚᱫ ᱠᱟᱜᱼᱟ, ᱡᱟᱦᱟᱸ ᱞᱮᱠᱟᱢ ᱞᱟᱹᱭ ᱠᱮᱫᱟ ᱡᱮ ᱱᱚᱣᱟ ᱚᱠᱛᱚ ᱨᱮ ᱦᱩᱭ ᱞᱮᱱ ᱛᱟᱦᱮᱸᱫ, ᱮᱱᱠᱷᱟᱱ ᱱᱚᱣᱟ ᱚᱠᱛᱚ ᱨᱮ ᱪᱮᱫ ᱦᱩᱭ ᱞᱮᱱ ᱛᱟᱦᱮᱸᱫ, ᱱᱟᱥᱮᱢ ᱠᱞᱤᱭᱟᱨ ᱞᱮᱠᱷᱟᱱ ᱵᱮᱥᱚᱜᱼᱟ᱾ ᱚᱱᱟ ᱜᱮ ᱱᱟᱦᱟᱜ ᱞᱤᱧ ᱞᱟᱹᱭᱮᱫᱼᱟ, ᱱᱚᱣᱟ ᱚᱠᱛᱚ ᱨᱮ ᱥᱮᱫᱟᱭ ᱡᱟᱦᱟᱸ ᱛᱤᱥ ᱫᱤᱠᱩ ᱦᱚᱸ ᱵᱟᱠᱚ ᱛᱟᱦᱮᱸ ᱠᱟᱱᱟ, ᱩᱱᱨᱮ ᱟᱵᱚ ᱫᱚ, ᱩᱱ ᱡᱚᱦᱚᱜ ᱫᱚ ᱟᱵᱚ ᱫᱚ ᱡᱟᱦᱟᱸ ᱥᱩᱱᱫᱚᱨ ᱜᱚᱢᱠᱮ, ᱢᱟᱱᱮ ᱱᱚᱣᱟ ᱚᱠᱛᱚ ᱢᱟᱱᱮ ᱚᱠᱟ ᱪᱟᱸᱫᱚ? ᱦᱮᱸ, ᱚᱱᱟ ᱜᱮ ᱱᱟᱦᱟᱜ ᱞᱤᱧ ᱞᱟᱹᱭᱮᱫᱼᱟ, ᱦᱟᱯᱮ ᱱᱟᱦᱟᱜ ᱞᱤᱧ ᱞᱟᱹᱭ ᱟᱹᱵᱤᱱ ᱠᱟᱱᱟ᱾ ᱱᱚᱣᱟ ᱚᱠᱛᱚ ᱡᱟᱦᱟᱸ ᱛᱤᱥ ᱪᱟᱭ ᱪᱟᱢᱯᱟ ᱪᱤᱨᱩᱜᱟᱲ ᱨᱮᱵᱚᱱ ᱛᱟᱦᱮᱸ ᱠᱟᱱᱟ, ᱩᱱ ᱡᱚᱦᱚᱜ ᱢᱟᱨᱰᱤ ᱟᱨ ᱱᱩᱠᱩ ᱠᱤᱥᱠᱩ ᱠᱚ, ᱠᱤᱥᱠᱩ ᱠᱚᱫᱚ ᱨᱟᱯᱟᱡᱽ ᱠᱚ ᱛᱟᱦᱮᱸ ᱠᱟᱱᱟ᱾ ᱮᱱᱠᱷᱟᱱ ᱥᱮᱫᱟᱭ ᱫᱚ ᱠᱤᱥᱠᱩ ᱠᱚ ᱨᱟᱡᱽ ᱮᱫ ᱛᱟᱦᱮᱸᱫ ᱟᱨ ᱢᱟᱨᱰᱤ ᱫᱚ ᱱᱩᱠᱩ ᱫᱚ ᱠᱤᱥᱟᱹᱬ ᱦᱚᱲ ᱠᱚ ᱛᱟᱦᱮᱸ ᱠᱟᱱᱟ, ᱢᱟᱨᱰᱤ ᱢᱟᱦᱟᱡᱚᱱ ᱦᱚᱸᱵᱚᱱ ᱢᱮᱛᱟ ᱠᱚᱣᱟ᱾ ᱮᱱᱠᱷᱟᱱ ᱱᱩᱠᱩᱣᱟᱜ ᱵᱟᱯᱞᱟ ᱦᱩᱭᱱᱟ, ᱢᱟᱨᱰᱤ ᱠᱩᱲᱤ ᱟᱨ ᱠᱤᱥᱠᱩ ᱠᱚᱲᱟ ᱴᱷᱮᱱ ᱨᱟᱡᱽ ᱴᱷᱮᱱ ᱠᱚ ᱤᱫᱤ ᱠᱮᱫᱮᱭᱟ᱾ ᱤᱫᱤ ᱠᱮᱫᱮ ᱠᱷᱟᱱ ᱠᱚ, ᱮᱱᱠᱷᱟᱱ ᱱᱩᱠᱩ ᱢᱟᱨᱰᱤ ᱠᱚᱨᱮᱱ ᱥᱮᱫᱟᱭ ᱢᱟ ᱥᱟᱫᱚᱢ ᱠᱚ ᱛᱟᱦᱮᱸ ᱠᱟᱱᱟ, ᱥᱟᱫᱚᱢ ᱛᱮᱜᱮ ᱠᱚ ᱫᱟᱬᱟᱱᱟ ᱠᱤᱥᱟᱹᱬ ᱦᱚᱲ ᱠᱚᱫᱚ᱾ ᱮᱱᱠᱷᱟᱱ ᱩᱱᱠᱩ ᱨᱤᱱ ᱢᱟᱨᱰᱤ ᱠᱚᱨᱮᱱ ᱦᱚᱸ ᱥᱟᱫᱚᱢ ᱠᱚ ᱛᱟᱦᱮᱸ ᱠᱟᱱᱟ ᱟᱨ ᱠᱤᱥᱠᱩ ᱨᱤᱱ ᱦᱚᱸ ᱨᱟᱡᱟ ᱦᱚᱲ ᱠᱟᱱᱟ ᱠᱚ, ᱩᱱᱠᱩᱣᱟᱜ ᱦᱚᱸ ᱥᱟᱫᱚᱢ ᱩᱱᱠᱩ ᱴᱷᱮᱱ ᱠᱚ ᱛᱟᱦᱮᱸ ᱠᱟᱱᱟ᱾ ᱮᱱᱠᱷᱟᱱ ᱠᱤᱥᱠᱩ ᱨᱟᱡᱟ ᱛᱟᱦᱮᱱ ᱛᱩᱞᱩᱡ ᱢᱟᱨᱰᱤ ᱨᱤᱱ ᱥᱟᱫᱚᱢ ᱡᱟᱦᱟᱸ ᱞᱮᱠᱟ ᱪᱮᱦᱨᱟ ᱠᱚ ᱛᱟᱦᱮᱸ ᱠᱟᱱᱟ, ᱚᱱᱠᱟ ᱫᱚ ᱱᱟᱜ ᱠᱤᱥᱠᱩ ᱨᱟᱡᱽ ᱨᱤᱱ ᱥᱟᱫᱚᱢ ᱦᱚᱸ ᱚᱱᱠᱟ ᱪᱮᱦᱨᱟ ᱫᱚ ᱵᱟᱹᱱᱩᱜ ᱠᱚᱣᱟ᱾ ᱮᱱᱠᱷᱟᱱ ᱵᱟᱨᱭᱟ ᱥᱟᱫᱚᱢ ᱱᱟᱜ ᱩᱱᱠᱤᱱ ᱫᱚ ᱟᱹᱰᱤ ᱜᱮ ᱪᱚᱨᱚᱠ ᱪᱤᱠᱟᱹᱲ ᱠᱤᱱ ᱛᱟᱦᱮᱸ ᱠᱟᱱᱟ ᱢᱟᱨᱰᱤ ᱚᱲᱟᱜ ᱨᱮ᱾ ᱮᱱᱠᱷᱟᱱ ᱢᱟᱨᱰᱤ ᱚᱲᱟᱜ ᱨᱮ ᱡᱩᱫᱤ ᱠᱤᱥᱠᱩ ᱦᱚᱯᱚᱱᱮ ᱚᱸᱰᱮ ᱱᱟᱹᱭᱦᱟᱹᱨ ᱠᱮᱜᱼᱟᱭ, ᱮᱱᱠᱷᱟᱱ ᱩᱱᱠᱤᱱᱮ ᱧᱮᱞ ᱠᱮᱫ ᱠᱤᱱᱟ, ᱱᱩᱠᱤᱱ ᱢᱟ ᱟᱹᱰᱤ ᱱᱟᱯᱟᱭ ᱥᱟᱫᱚᱢ ᱠᱟᱱᱟ ᱠᱤᱱ᱾ ᱮᱱᱠᱷᱟᱱ ᱱᱩᱠᱤᱱ ᱨᱮ ᱢᱚᱱᱮ ᱞᱟᱜᱟᱣ ᱮᱱᱟ᱾ ᱟᱫᱚᱭ ᱢᱮᱱᱮᱫ, ᱟᱞᱮ ᱨᱟᱡᱽ ᱚᱲᱟᱜ ᱨᱮ ᱡᱩᱫᱤ ᱱᱩᱠᱤᱱ ᱠᱤᱱ ᱛᱟᱦᱮᱱᱟ, ᱮᱱᱠᱷᱟᱱ ᱟᱞᱮᱭᱟᱜ ᱨᱟᱡᱽ ᱫᱚ, ᱨᱟᱡᱽ ᱚᱲᱟᱜ ᱟᱹᱰᱤ ᱪᱮᱦᱨᱟ ᱥᱚᱵᱷᱟᱜᱼᱟ᱾ ᱮᱱᱠᱷᱟᱱ ᱛᱟᱭᱱᱚᱢ ᱩᱱᱤ ᱫᱚ ᱟᱹᱛᱠᱤᱨ ᱮ ᱪᱷᱩᱴᱟᱹᱣ ᱮᱱᱟ ᱱᱟᱦᱟᱜ, ᱩᱱᱤ ᱥᱟᱫᱚᱢ ᱟᱹᱛᱠᱤᱨ᱾ ᱮᱱᱠᱷᱟᱱ ᱥᱟᱫᱚᱢ ᱱᱚᱣᱟ ᱚᱠᱛᱚ ᱜᱮ ᱦᱩᱭ ᱞᱮᱱᱟ, ᱡᱟᱦᱟᱸ ᱡᱮ ᱢᱟᱨᱰᱤ ᱠᱚᱫᱚ ᱦᱟᱥᱟ ᱡᱟᱭᱜᱟ ᱠᱤᱥᱟᱹᱬ ᱟᱨ ᱥᱚᱢᱯᱚᱛᱤ ᱠᱤᱥᱟᱹᱬ ᱠᱚ ᱛᱟᱦᱮᱸ ᱠᱟᱱᱟ, ᱮᱱᱠᱷᱟᱱ ᱫᱚ ᱩᱱᱠᱩ ᱫᱚ ᱥᱤᱭᱳᱜ ᱱᱟᱦᱟᱜ ᱠᱚ ᱤᱫᱤ ᱟᱠᱟᱫᱼᱟ ᱱᱚᱣᱟ ᱚᱠᱛᱚ ᱨᱮ᱾ ᱵᱟᱹᱫᱽ ᱥᱮᱛᱟᱜ ᱨᱮ ᱥᱤᱭᱳᱜ ᱠᱚ ᱤᱫᱤ ᱠᱮᱜᱼᱟ, ᱚᱱᱟ ᱚᱠᱛᱚ ᱨᱮ ᱩᱱᱤ ᱠᱤᱥᱠᱩ ᱦᱚᱸ ᱟᱠᱚ ᱚᱲᱟᱜ ᱮ ᱪᱟᱞᱟᱣ ᱟᱠᱟᱱᱟ ᱱᱟᱦᱟᱜ, ᱢᱟᱱᱮ ᱱᱚᱣᱟ ᱚᱠᱛᱚ ᱜᱮ ᱡᱮ ᱱᱟᱹᱭᱦᱟᱹᱨ ᱛᱮ᱾ ᱮᱱᱠᱷᱟᱱ ᱩᱱᱠᱩ ᱢᱟ ᱥᱤᱭᱳᱜ ᱠᱚ ᱤᱫᱤ ᱠᱮᱜᱼᱟ, ᱮᱱᱠᱷᱟᱱ ᱮ ᱢᱮᱱᱮᱫᱼᱟ, ᱛᱟᱠ ᱧᱟᱢ ᱠᱮᱜᱼᱟ, ᱦᱟᱯᱮ, ᱮᱱᱠᱷᱟᱱ ᱱᱩᱭ ᱥᱟᱫᱚᱢ ᱫᱚᱧ ᱨᱟᱲᱟᱭᱟ ᱟᱨᱤᱧ ᱤᱫᱤᱭᱮᱭᱟ ᱟᱞᱮ ᱚᱲᱟᱜ᱾ ᱮᱱᱠᱷᱟᱱ ᱛᱟᱭᱱᱚᱢ ᱫᱚ ᱩᱱᱤ ᱫᱚ ᱥᱟᱫᱚᱢᱮ ᱨᱟᱲᱟ ᱠᱮᱫᱮᱭᱟ, ᱵᱟᱹᱠᱤ ᱩᱱᱤ ᱠᱤᱥᱠᱩ ᱡᱟᱶᱟᱭ ᱛᱟᱠᱚ ᱫᱚ ᱵᱟᱭ ᱵᱟᱲᱟᱭᱟ ᱱᱩᱠᱩ ᱫᱚ ᱚᱠᱟ ᱥᱮᱫ ᱥᱤᱭᱳᱜ ᱠᱚ ᱤᱫᱤ ᱟᱠᱟᱫᱼᱟ᱾ ᱚᱱᱟ ᱫᱚ ᱱᱟᱦᱟᱜ ᱵᱟᱭ ᱧᱮᱞ ᱟᱠᱟᱫ ᱛᱟᱠᱚᱣᱟ, ᱵᱟᱹᱫᱽ ᱦᱚᱸ ᱟᱹᱣᱨᱤ ᱧᱮᱞᱟᱭ, ᱱᱟᱣᱟ ᱱᱟᱣᱟ ᱜᱮ᱾ ᱮᱱᱠᱷᱟᱱᱮ ᱤᱫᱤ ᱟᱠᱟᱫ ᱠᱷᱟᱱ ᱩᱱᱠᱩ ᱦᱚᱸ ᱴᱷᱤᱠ ᱚᱱᱟ ᱡᱟᱦᱟᱸ ᱦᱚᱨᱛᱮ ᱦᱤᱡᱩᱜ ᱥᱮᱱᱚᱜ ᱟᱠᱚ, ᱟᱡᱟᱜ ᱱᱟᱹᱭᱦᱟᱹᱨ ᱦᱤᱡᱩᱜ ᱥᱮᱱᱚᱜᱼᱟ, ᱚᱱᱛᱮ ᱨᱮᱜᱮ ᱩᱱᱠᱩᱣᱟᱜ ᱵᱟᱹᱫᱽ ᱢᱮᱱᱟᱜᱼᱟ, ᱵᱟᱹᱭᱦᱟᱹᱲ ᱠᱚ ᱢᱮᱱᱟᱜᱼᱟ, ᱟᱲᱮ ᱠᱚᱨᱮ ᱟᱹᱰᱤ ᱜᱮ ᱫᱟᱨᱮ ᱠᱚ ᱮᱢᱟᱱ ᱠᱚ ᱢᱮᱱᱟᱜᱼᱟ᱾ ᱮᱱᱠᱷᱟᱱ ᱩᱱᱠᱩ ᱫᱚ ᱚᱱᱛᱮ ᱨᱮᱠᱚ ᱥᱤᱭᱳᱜ ᱠᱟᱱᱟ᱾ ᱱᱩᱭ ᱫᱚ ᱰᱟᱦᱟᱨ ᱰᱟᱦᱟᱨ ᱛᱮ ᱟᱲᱟᱜ ᱤᱭᱟᱹ ᱠᱮᱫᱮᱭᱟᱭ, ᱢᱟᱱᱮ ᱚᱪᱚᱜ ᱠᱮᱫᱮᱭᱟᱭ, ᱟᱨ ᱰᱟᱦᱟᱨ ᱰᱟᱦᱟᱨ ᱛᱮ ᱠᱟᱢᱥᱟᱣ ᱠᱟᱛᱮ ᱤᱫᱤᱭᱮ ᱠᱟᱱ ᱛᱟᱦᱮᱸᱫ᱾ ᱮᱱᱠᱷᱟᱱ ᱡᱮᱛᱮ ᱵᱮᱲᱮ ᱱᱩᱭ ᱠᱟᱢᱥᱟᱣ ᱠᱟᱛᱮ ᱤᱫᱤᱭᱮ ᱠᱟᱱᱟ, ᱮᱱᱠᱷᱟᱱ ᱟᱠᱚ ᱢᱟ ᱫᱟᱨᱮ ᱠᱚ ᱟᱹᱰᱤ ᱢᱮᱱᱟᱜᱼᱟ, ᱱᱚᱛᱮ ᱠᱷᱚᱱ ᱢᱟ ᱵᱟᱭ ᱧᱮᱞ ᱧᱟᱢᱮᱫ ᱠᱚᱣᱟ, ᱟᱡ ᱫᱚᱠᱚ ᱧᱮᱞ ᱧᱟᱢᱮ ᱠᱟᱱᱟ, ᱥᱟᱫᱚᱢᱮ ᱤᱫᱤᱭᱮ ᱠᱟᱱ ᱛᱟᱵᱚᱱᱟ᱾ ᱮᱱᱠᱷᱟᱱ ᱩᱱᱤ ᱢᱟᱨᱰᱤ ᱠᱚᱨᱮᱱ ᱦᱩᱰᱤᱧ ᱠᱚᱲᱟ ᱫᱚᱭ ᱢᱮᱱ ᱠᱮᱜᱼᱟ, "ᱵᱟᱝᱟ, ᱱᱩᱭ ᱥᱟᱫᱚᱢ ᱫᱚ ᱵᱟᱵᱚᱱ ᱤᱫᱤ ᱦᱚᱪᱚᱣᱟᱭᱟ᱾" ᱟᱨ ᱩᱱᱤ ᱦᱩᱰᱤᱧ ᱠᱚᱲᱟ ᱫᱚ ᱟᱹᱰᱤ ᱡᱚᱛᱚᱱ ᱠᱮᱫᱟᱭ ᱩᱱᱤ ᱥᱟᱫᱚᱢ᱾ ᱛᱟᱭᱱᱚᱢ ᱫᱚᱭ ᱢᱮᱱᱮᱫᱼᱟ, "ᱵᱟᱝᱟ, ᱵᱟᱵᱚᱱ ᱤᱫᱤ ᱦᱚᱪᱚᱣᱟᱭᱟ ᱱᱩᱭ ᱥᱟᱫᱚᱢ ᱫᱚ, ᱟᱵᱚᱭᱤᱡ ᱥᱟᱫᱚᱢᱮ ᱤᱫᱤᱭᱮ ᱠᱟᱱᱟ᱾" ᱮᱱᱠᱷᱟᱱ ᱱᱩᱭ ᱫᱚ ᱰᱟᱦᱟᱨ ᱟᱲᱮ, ᱚᱱᱟ ᱫᱟᱨᱮ ᱠᱚ ᱵᱩᱫᱟᱹ ᱠᱚ ᱢᱮᱱᱟᱜᱼᱟ, ᱚᱸᱰᱮ ᱛᱤᱸᱜᱩ ᱟᱠᱟᱱᱟ᱾ ᱮᱱᱠᱷᱟᱱ ᱚᱱᱠᱟ ᱛᱮᱜᱮ ᱱᱟᱦᱟᱜ ᱤᱫᱤᱭᱮ ᱠᱟᱱᱟ᱾ ᱮᱱᱠᱷᱟᱱ ᱡᱮᱛᱮ ᱵᱮᱲᱮ ᱱᱩᱭ ᱱᱟᱦᱟᱜ ᱮ ᱤᱫᱤ ᱚᱸᱰᱮ ᱥᱮᱴᱮᱨᱮ ᱠᱟᱱᱟᱭ, ᱩᱱ ᱡᱚᱦᱚᱜ ᱮ ᱧᱮᱞ ᱧᱟᱢ ᱠᱮᱫᱮᱭᱟ, ᱰᱟᱦᱟᱨ ᱟᱲᱮ ᱨᱮ ᱛᱤᱸᱜᱩ ᱟᱠᱟᱱᱟᱭ, ᱮᱴᱟᱜ ᱥᱮᱱ ᱛᱮ ᱠᱟᱢᱥᱟᱣ ᱠᱟᱛᱮ ᱤᱫᱤ ᱠᱮᱫᱮᱭᱟᱭ᱾ ᱛᱟᱭᱚᱢ ᱫᱚ ᱤᱫᱤᱭᱮ ᱠᱟᱱ ᱠᱷᱟᱱᱮ ᱱᱩᱭ ᱦᱚᱸᱭ ᱠᱩᱫᱟᱹᱣ ᱠᱮᱫᱮᱭᱟ᱾ ᱠᱩᱫᱟᱹᱣ ᱠᱮᱫᱮ ᱠᱷᱟᱱ ᱟᱫᱚ ᱚᱱᱟ ᱡᱟᱦᱟᱸ ᱟᱵᱚᱣᱟᱜ ᱤᱭᱟᱹ ᱠᱟᱹᱦᱱᱤ ᱨᱮ ᱢᱮᱱᱟᱜᱼᱟ, ᱱᱟᱜᱟᱢ ᱨᱮ ᱢᱮᱱᱟᱜᱼᱟ, ᱩᱱᱤ ᱫᱚ ᱪᱟᱭᱞᱚᱢ ᱨᱮ ᱚᱨ ᱴᱚᱲᱦᱟᱣ ᱠᱮᱫᱮᱭᱟᱭ ᱱᱟᱦᱟᱜ ᱥᱟᱫᱚᱢ᱾ ᱪᱟᱭᱞᱚᱢ ᱨᱮ ᱚᱨ ᱠᱮᱫᱮᱭᱟ, ᱠᱩᱫᱟᱹᱣ ᱥᱮᱴᱮᱨ ᱠᱟᱛᱮ ᱛᱟᱭᱱᱚᱢ ᱫᱚ ᱩᱱᱤ ᱡᱟᱶᱟᱭ ᱛᱟᱠᱚ ᱫᱚ ᱩᱱᱤ ᱫᱚ ᱫᱚᱱ ᱟᱬᱜᱚᱭᱮᱱᱟ ᱥᱟᱫᱚᱢ ᱠᱷᱚᱱ᱾ ᱥᱟᱫᱚᱢ ᱠᱷᱚᱱᱮ ᱫᱚᱱ ᱟᱬᱜᱚᱭᱮᱱ ᱠᱷᱟᱱ ᱩᱱᱤ ᱫᱚᱭ ᱫᱟᱹᱲ ᱠᱮᱜᱼᱟ᱾ ᱫᱟᱹᱲᱮᱫ ᱠᱷᱟᱱᱮ ᱱᱩᱭ ᱫᱚ ᱛᱟᱭᱱᱚᱢ ᱚᱱᱟ ᱥᱤ ᱟᱠᱟᱫ ᱠᱚ ᱵᱟᱹᱫᱽ ᱠᱚᱨᱮᱱᱟᱜ ᱰᱷᱮᱞᱠᱟ ᱠᱚᱛᱮ ᱩᱱᱤ ᱫᱚ ᱰᱷᱮᱞᱠᱟᱣ ᱵᱟᱲᱟ ᱠᱮᱫᱮᱭᱟ ᱟᱨᱮ ᱫᱟᱹᱲ ᱠᱮᱜᱼᱟ ᱩᱱᱤ ᱫᱚ᱾ ᱮᱱᱠᱷᱟᱱ ᱱᱩᱠᱩ ᱫᱚ ᱛᱟᱭᱱᱚᱢ ᱥᱤᱭᱳᱜ ᱠᱚ ᱟᱲᱟᱜ ᱠᱟᱛᱮ, ᱢᱟᱱᱮ ᱠᱚ ᱥᱤ ᱦᱩᱭ ᱠᱟᱛᱮ ᱠᱚ ᱟᱹᱜᱩ ᱠᱮᱜᱼᱟ ᱚᱲᱟᱜ᱾ ᱟᱹᱜᱩ ᱠᱟᱛᱮ ᱱᱚᱣᱟ ᱠᱚᱠᱚ ᱩᱭᱦᱟᱹᱨ ᱵᱟᱲᱟᱭᱮᱫᱼᱟ, ᱪᱮᱫ ᱞᱮᱠᱟᱨᱮ ᱱᱩᱭ ᱢᱟᱱᱮ ᱟᱵᱚᱭᱤᱡ ᱥᱟᱫᱚᱢᱮ ᱤᱫᱤᱭᱮ ᱠᱟᱱᱟ, ᱟᱹᱛᱠᱤᱨ ᱠᱟᱱ ᱛᱟᱦᱮᱱᱚᱜ ᱮ᱾ ᱮᱱᱠᱷᱟᱱ ᱛᱟᱭᱱᱚᱢ ᱱᱩᱠᱩ ᱦᱚᱸ ᱚᱲᱟᱜ ᱠᱚ ᱦᱮᱡ ᱮᱱᱟ ᱟᱨ ᱩᱱᱤ ᱦᱚᱸ ᱚᱲᱟᱜ ᱮ ᱪᱟᱞᱟᱣ ᱮᱱᱟ᱾ ᱩᱱᱤ ᱫᱚ ᱛᱟᱭᱱᱚᱢ ᱪᱮᱫ ᱮ ᱪᱤᱠᱟ ᱠᱮᱜᱼᱟ? ᱩᱭᱦᱟᱹᱨ ᱵᱟᱲᱟᱭᱮᱫᱼᱟᱭ, ᱢᱮᱱᱮᱫᱼᱟᱭ, "ᱱᱩᱠᱩ ᱢᱟ ᱱᱤᱛ ᱢᱟ ᱤᱧ ᱢᱟ ᱱᱟᱹᱭᱦᱟᱹᱨ ᱢᱟ ᱵᱟᱹᱧ ᱪᱟᱞᱟᱣ ᱫᱟᱲᱮᱭᱟᱜᱼᱟ᱾" ᱚᱱᱟᱭ ᱩᱭᱦᱟᱹᱨ ᱠᱮᱜᱼᱟ᱾ ᱪᱮᱫ ᱞᱟᱹᱜᱤᱫ? ᱩᱱᱤ ᱢᱟ ᱮᱴᱟᱜ ᱞᱮᱠᱟᱭ ᱠᱟᱹᱢᱤᱭᱮᱫ ᱛᱟᱦᱮᱸᱫ᱾ ᱛᱟᱭᱱᱚᱢ ᱫᱚ ᱩᱱᱤ ᱫᱚ ᱛᱟᱭᱱᱚᱢ ᱴᱚᱪᱚᱨᱮ ᱮᱦᱚᱵ ᱠᱮᱜᱼᱟ ᱩᱱᱤ ᱟᱡ ᱵᱟᱹᱦᱩ ᱪᱮᱛᱟᱱ᱾ ᱴᱚᱪᱚᱨᱮᱭᱟᱭ ᱫᱤᱱ ᱜᱮ, ᱫᱟᱠᱟ ᱦᱚᱸ ᱵᱟᱭ ᱡᱚᱢᱟ, ᱮᱢᱟᱱ ᱦᱚᱸ ᱵᱟᱝ ᱜᱮ, ᱵᱟᱭ ᱨᱚᱲᱟ ᱩᱱᱤ ᱥᱟᱞᱟᱜ᱾ ᱟᱨ ᱛᱟᱭᱱᱚᱢ ᱢᱤᱫ ᱫᱤᱱ ᱫᱚ ᱛᱟᱭᱱᱚᱢᱮ ᱠᱩᱞᱤᱭᱮ ᱠᱟᱱᱟ, "ᱟᱢ ᱪᱮᱫ ᱞᱟᱹᱜᱤᱫ ᱢᱟᱱᱮ ᱱᱚᱣᱟ ᱠᱚᱢ ᱤᱭᱟᱹᱭᱟ?" ᱩᱱᱤ ᱢᱟ ᱵᱟᱭ ᱵᱟᱲᱟᱭᱟ, ᱢᱟᱨᱰᱤ ᱠᱚᱨᱮᱱ ᱦᱚᱯᱚᱱ ᱮᱨᱟ ᱢᱟ ᱵᱟᱭ ᱵᱟᱲᱟᱭᱟ ᱪᱮᱫ ᱦᱩᱭ ᱟᱠᱟᱱᱟ᱾ ᱛᱟᱭᱚᱢ ᱫᱚᱭ ᱢᱮᱛᱟᱭ ᱠᱟᱱᱟ, "ᱤᱧ ᱫᱚᱠᱚ ᱜᱚᱡᱤᱧ ᱠᱟᱱ ᱛᱟᱦᱮᱸᱫ ᱟᱯᱮ ᱚᱲᱟᱜ ᱦᱚᱲ, ᱡᱟᱶᱟᱭ ᱜᱚᱢᱠᱮ ᱦᱚᱸ ᱯᱮ ᱜᱚᱡ ᱠᱚᱣᱟ, ᱚᱱᱟᱛᱮ ᱟᱢ ᱫᱚ ᱟᱞᱮ ᱚᱲᱟᱜ ᱨᱮ ᱟᱞᱚᱢ ᱛᱟᱦᱮᱱᱟ᱾" ᱛᱟᱭᱚᱢᱮ ᱰᱷᱟᱠᱟ ᱚᱰᱚᱠ ᱠᱟᱫᱮᱭᱟ᱾ ᱰᱷᱟᱠᱟ ᱚᱰᱚᱠ ᱠᱟᱫᱮ ᱠᱷᱟᱱᱮ ᱩᱱᱤ ᱦᱚᱸ ᱨᱟᱜ ᱨᱟᱜ ᱛᱮ ᱛᱟᱭᱱᱚᱢ ᱫᱚᱭ ᱦᱮᱡ ᱮᱱᱟ ᱱᱟᱰᱮ ᱢᱟᱨᱰᱤ ᱠᱚ ᱚᱲᱟᱜ᱾ ᱮᱱᱠᱷᱟᱱ ᱱᱚᱣᱟ ᱥᱤᱭᱳᱜ ᱚᱠᱛᱚ ᱜᱮ ᱱᱟᱦᱟᱜ ᱱᱚᱣᱟ ᱫᱚ ᱦᱩᱭ ᱞᱮᱱᱟ᱾ ᱮᱱᱠᱷᱟᱱ ᱢᱟᱨᱰᱤ ᱠᱚ ᱚᱲᱟᱜ ᱮ ᱦᱮᱡ ᱮᱱ ᱠᱷᱟᱱ ᱛᱟᱭᱚᱢ ᱢᱟᱨᱰᱤ ᱠᱚᱫᱚ ᱠᱚ ᱵᱟᱲᱟᱭ ᱠᱮᱫ, ᱤᱭᱟᱹ ᱠᱮᱜᱼᱟ, ᱢᱟᱱᱮ ᱠᱚ ᱟᱠᱚ ᱠᱚ ᱵᱤᱪᱟᱹᱨ ᱠᱮᱜᱼᱟ, ᱟᱠᱚ ᱚᱲᱟᱜ ᱦᱚᱲ ᱠᱚ ᱢᱟᱱᱮ ᱠᱚ ᱜᱟᱞᱢᱟᱨᱟᱣ ᱠᱮᱜᱼᱟ, ᱱᱚᱣᱟ ᱢᱟ ᱮᱴᱟᱜ ᱞᱮᱠᱟ ᱱᱩᱭ ᱢᱟᱭ ᱠᱟᱹᱢᱤ ᱠᱟᱱᱟ, ᱟᱨᱚ ᱩᱞᱴᱟᱹ ᱟᱵᱚᱭᱤᱡ ᱦᱚᱯᱚᱱ ᱮᱨᱟᱭ ᱞᱟᱜᱟ ᱠᱮᱫᱮᱭᱟ᱾ ᱮᱱᱠᱷᱟᱱ ᱱᱚᱣᱟ ᱫᱚ ᱜᱩᱥᱴᱤ ᱛᱟᱭᱱᱚᱢ ᱫᱚ ᱜᱩᱥᱴᱤ ᱵᱤᱪᱟᱹᱨ ᱦᱩᱭᱱᱟ ᱱᱟᱦᱟᱜ᱾ ᱩᱱ ᱫᱚ ᱟᱠᱚ ᱜᱩᱥᱴᱤ ᱡᱟᱦᱟᱸ ᱜᱮ ᱢᱟᱨᱰᱤ ᱠᱚ ᱢᱮᱱᱟᱜ ᱠᱚᱣᱟ, ᱩᱱᱠᱩ ᱠᱚ ᱜᱟᱞᱢᱟᱨᱟᱣ ᱠᱮᱜᱼᱟ᱾ ᱩᱱᱠᱩ ᱠᱚ ᱜᱟᱞᱢᱟᱨᱟᱣ ᱠᱮᱫ ᱠᱷᱟᱱ ᱛᱟᱭᱱᱚᱢ ᱩᱱᱠᱩ ᱠᱤᱥᱠᱩ ᱦᱚᱲ ᱫᱚᱠᱚ ᱵᱤᱴᱚᱞ ᱠᱮᱫ ᱠᱚᱣᱟ᱾ ᱢᱟᱱᱮ ᱵᱤᱴᱚᱞ ᱫᱚ ᱱᱟᱦᱟᱜ ᱱᱚᱝᱠᱟ ᱢᱮᱱᱟᱜᱼᱟ, ᱟᱵᱚ ᱫᱚ ᱡᱟᱦᱟᱸ ᱡᱮ ᱥᱟᱢᱟᱡᱤᱠ ᱵᱤᱴᱚᱞ ᱦᱚᱸ ᱢᱮᱱᱟᱜᱼᱟ ᱟᱨ ᱜᱩᱥᱴᱤ ᱵᱤᱴᱚᱞ᱾ ᱮᱱᱠᱷᱟᱱ ᱩᱱᱠᱩ ᱫᱚ ᱜᱩᱥᱴᱤ ᱵᱤᱴᱚᱞ ᱠᱚ ᱵᱤᱴᱚᱞ ᱠᱮᱫ ᱠᱚᱣᱟ᱾ ᱵᱤᱴᱚᱞ ᱠᱮᱫ ᱠᱚ ᱠᱷᱟᱱ ᱠᱚ ᱡᱮ ᱜᱩᱥᱴᱤ, ᱟᱵᱚ ᱫᱚ ᱢᱟᱨᱰᱤ ᱦᱚᱲ ᱫᱚ ᱠᱤᱥᱠᱩ ᱦᱚᱲ ᱫᱚ ᱵᱟᱵᱚᱱ ᱮᱢᱟ ᱠᱚᱣᱟ, ᱛᱤᱥ ᱦᱚᱸ ᱵᱟᱵᱚᱱ ᱦᱟᱱᱟ ᱱᱤᱭᱟᱹᱜᱼᱟ, ᱩᱱᱠᱩ ᱥᱟᱞᱟᱜ ᱯᱮᱲᱟᱜ ᱫᱚᱵᱚᱱ ᱵᱟᱹᱜᱤᱭᱟ᱾ ᱚᱱᱟ ᱱᱟᱦᱟᱜ ᱦᱩᱭᱱᱟ ᱜᱩᱥᱴᱤ ᱵᱤᱴᱚᱞ᱾ ᱩᱱᱠᱩ ᱢᱟᱨᱰᱤ ᱠᱚᱫᱚ ᱚᱱᱟ ᱱᱟᱦᱟᱜ ᱩᱱ ᱡᱚᱦᱚᱜ ᱠᱚ ᱢᱮᱱ ᱠᱮᱜᱼᱟ᱾ ᱢᱮᱱ ᱠᱮᱫ ᱠᱷᱟᱱ ᱠᱚ ᱠᱤᱥᱠᱩ, ᱩᱱᱠᱩ ᱠᱤᱥᱠᱩ ᱨᱟᱯᱟᱡᱽ ᱠᱚ ᱛᱟᱦᱮᱸ ᱠᱟᱱᱟ, ᱩᱱᱤ ᱦᱚᱸ ᱨᱟᱡᱽ ᱛᱟᱠᱚ ᱛᱟᱦᱮᱸ ᱠᱟᱱᱟ᱾ ᱮᱱᱠᱷᱟᱱ ᱩᱱᱠᱩ ᱠᱚ ᱵᱟᱲᱟᱭ ᱧᱟᱢ ᱠᱮᱜᱼᱟ, ᱟᱞᱮ ᱫᱚᱠᱚ ᱵᱤᱴᱚᱞ ᱠᱮᱫ ᱞᱮᱭᱟ᱾ ᱮᱱᱠᱷᱟᱱ ᱛᱟᱭᱱᱚᱢ ᱩᱱᱠᱩᱣᱟᱜ ᱦᱚᱸ ᱚᱱᱟ ᱱᱟᱦᱟᱜ ᱨᱟᱹᱜᱤ ᱛᱟᱠᱚ ᱪᱟᱲᱦᱟᱣᱮᱱᱟ᱾ ᱮᱱᱠᱷᱟᱱ ᱛᱟᱭᱱᱚᱢ ᱫᱚ ᱩᱱᱠᱩ ᱫᱚ ᱪᱮᱫ ᱠᱚ ᱪᱤᱠᱟ ᱠᱮᱜᱼᱟ? ᱱᱚᱣᱟ ᱚᱠᱛᱚ ᱜᱮ ᱛᱟᱭᱱᱚᱢ ᱫᱚ ᱱᱚᱣᱟ ᱫᱤᱱ ᱜᱮ ᱫᱚᱥᱟᱨ ᱦᱤᱞᱳᱜ ᱫᱚ ᱯᱩᱨᱟᱹ ᱨᱟᱡᱽ ᱮᱞᱟᱠᱟ ᱨᱮ ᱟᱠᱚ ᱫᱚ ᱡᱚᱢ ᱧᱩ ᱨᱮᱱᱟᱜ ᱡᱮᱛᱮ ᱯᱚᱨᱡᱟ ᱠᱚ ᱤᱭᱟᱹ ᱠᱚ ᱮᱢᱟᱫ ᱠᱚᱣᱟ, ᱡᱮ ᱮᱠᱫᱚᱢ ᱯᱩᱨᱟᱹ ᱡᱚᱢ ᱯᱮ, ᱛᱮᱦᱮᱧ ᱫᱚ ᱨᱟᱹᱥᱠᱟᱹ ᱨᱮ ᱛᱟᱦᱮᱱ ᱯᱮ, ᱢᱟᱱᱮ ᱯᱤᱴᱷᱟᱹᱭ ᱯᱮ, ᱞᱮᱴᱚᱭ ᱯᱮ, ᱡᱚᱢ ᱯᱮ ᱟᱨ ᱯᱟᱨᱟᱵᱽ ᱞᱮᱠᱟ ᱢᱟᱱᱟᱣ ᱯᱮ᱾ ᱪᱤᱠᱟᱹᱛᱮ ᱟᱵᱚᱣᱟᱜ ᱱᱟᱜᱟᱢ ᱱᱟᱦᱟᱜ ᱚᱱᱟᱭ ᱞᱟᱹᱭ᱾ ᱮᱱᱠᱷᱟᱱ ᱚᱱᱟ ᱞᱮᱠᱟᱛᱮ ᱦᱩᱭ ᱫᱟᱲᱮᱭᱟᱜᱼᱟ ᱱᱚᱣᱟ ᱫᱚ ᱱᱟᱦᱟᱜ ᱱᱚᱝᱠᱟ ᱛᱟᱵᱚᱱ ᱢᱮᱱᱟᱜᱼᱟ ᱡᱮ ᱛᱟᱭᱱᱚᱢ ᱫᱚ ᱩᱱᱠᱩ ᱠᱚ ᱵᱤᱴᱚᱞ ᱠᱮᱫ ᱠᱚ ᱠᱷᱟᱱ ᱛᱟᱭᱚᱢ ᱩᱱᱠᱩ ᱦᱚᱸ ᱛᱟᱭᱱᱚᱢ ᱫᱚ ᱱᱟᱦᱟᱜ ᱚᱱᱟ ᱠᱚ ᱜᱷᱳᱥᱱᱟ ᱠᱮᱜᱼᱟ, ᱵᱟᱝᱟ ᱛᱮᱦᱮᱧᱟᱜ ᱫᱤᱱ ᱫᱚ, ᱢᱟᱱᱮ ᱛᱮᱦᱮᱧᱟᱜ ᱫᱤᱱ ᱡᱟᱦᱟᱸ ᱫᱤᱱ ᱦᱩᱭ ᱟᱠᱟᱱᱟ ᱚᱱᱟ ᱫᱤᱱ ᱫᱚ ᱟᱵᱚ ᱫᱚ ᱯᱟᱨᱟᱵᱽ ᱞᱮᱠᱟ ᱟᱵᱚᱣᱟᱜ ᱨᱟᱡᱽ ᱮᱞᱟᱠᱟ ᱨᱮᱵᱚᱱ ᱢᱟᱱᱟᱣ ᱦᱚᱪᱚ ᱠᱚᱣᱟ᱾ ᱟᱠᱚ ᱢᱟ ᱜᱩᱥᱴᱤ ᱛᱮᱠᱚ ᱤᱭᱟᱹ ᱟᱠᱟᱫ ᱵᱚᱱᱟ, ᱢᱟᱱᱮ ᱠᱚ ᱵᱤᱴᱚᱞ ᱟᱠᱟᱫ ᱵᱚᱱᱟ᱾ ᱮᱱᱠᱷᱟᱱ ᱜᱩᱥᱴᱤ ᱥᱩᱢᱩᱝ ᱵᱤᱴᱚᱞ ᱠᱟᱱᱟ᱾ ᱚᱱᱟᱛᱮ ᱱᱤᱛᱚᱜ ᱦᱚᱸ ᱢᱟᱨᱰᱤ ᱟᱨ ᱠᱤᱥᱠᱩ ᱫᱚ ᱵᱟᱠᱚ ᱟᱱᱟᱱᱤᱭᱟᱹᱜᱼᱟ᱾ ᱚᱱᱟ ᱤᱫᱤ ᱠᱟᱛᱮ ᱜᱮ ᱱᱟᱦᱟᱜ᱾ ᱮᱱᱠᱷᱟᱱ ᱩᱱ ᱠᱷᱚᱱ ᱩᱱᱠᱩᱣᱟᱜ ᱫᱚ ᱯᱮᱲᱟ ᱥᱚᱢᱵᱚᱱᱫᱷᱚ ᱛᱟᱠᱚ ᱵᱟᱹᱱᱩᱜᱼᱟ ᱟᱨ ᱵᱟᱠᱚ ᱡᱩᱲᱟᱹᱣᱟ᱾ ᱮᱱᱠᱷᱟᱱ ᱫᱚ ᱟᱫᱚ ᱚᱱᱮ ᱩᱱ ᱡᱚᱦᱚᱜ ᱛᱟᱭᱱᱚᱢ ᱠᱚ ᱤᱭᱟᱹ ᱫᱚ ᱛᱚᱠᱷᱟᱱ ᱛᱟᱢ ᱚᱱᱟ ᱯᱟᱨᱟᱵᱽ ᱜᱮ ᱱᱟᱦᱟᱜ ᱠᱤᱪᱷᱩ ᱯᱟᱨᱟᱵᱽ ᱞᱮᱠᱟ ᱠᱚ ᱢᱟᱱᱟᱣ ᱠᱮᱜᱼᱟ᱾ ᱚᱱᱟᱛᱮ ᱟᱵᱚᱣᱟᱜ ᱫᱚ ᱱᱚᱣᱟ ᱫᱚ ᱪᱮᱫ ᱦᱚᱸ ᱥᱚᱢᱵᱚᱱᱫᱷᱚ ᱱᱟᱦᱟᱜ ᱵᱟᱹᱱᱩᱜᱼᱟ᱾ ᱪᱤᱠᱟᱹᱛᱮ? ᱚᱱᱟ ᱫᱚ ᱨᱟᱡᱽᱯᱟᱴᱟᱜ ᱠᱟᱹᱢᱤ ᱠᱟᱱᱟ᱾ ᱨᱟᱡᱽᱯᱟᱴ ᱤᱫᱤ ᱠᱟᱛᱮ ᱟᱵᱚ ᱫᱚ ᱱᱟᱦᱟᱜ ᱱᱚᱣᱟ ᱨᱮᱫᱚ ᱮᱱᱮᱡ ᱥᱮᱨᱮᱧ ᱦᱚᱸ ᱵᱟᱹᱱᱩᱜᱼᱟ, ᱠᱷᱟᱹᱞᱤ ᱡᱚᱢ ᱧᱩ ᱜᱮ ᱢᱮᱱᱟᱜᱼᱟ᱾ ᱩᱱ ᱡᱚᱦᱚᱜ ᱠᱚ ᱡᱚᱢ ᱧᱩ ᱦᱚᱪᱚ ᱠᱮᱫ ᱠᱚᱣᱟ, ᱨᱟᱡᱽ ᱦᱚᱲ ᱠᱟᱱᱟ ᱠᱚ, ᱠᱤᱥᱟᱹᱬ ᱦᱚᱲ ᱠᱟᱱᱟ ᱠᱚ, ᱮᱱᱠᱷᱟᱱ ᱯᱩᱨᱟᱹ ᱨᱟᱡᱽ ᱮᱞᱟᱠᱟ ᱨᱮ ᱠᱚ ᱡᱚᱢ ᱧᱩ ᱦᱚᱪᱚ ᱞᱮᱫ ᱠᱚᱣᱟ᱾ ᱮᱱᱠᱷᱟᱱ ᱴᱷᱤᱠ ᱟᱵᱚᱣᱟᱜ ᱱᱟᱜᱟᱢ ᱥᱟᱞᱟᱜ ᱱᱚᱣᱟ ᱫᱚ ᱡᱩᱲᱟᱹᱣ, ᱢᱟᱱᱮ ᱵᱟᱲᱟᱭᱚᱜ ᱠᱟᱱᱟ ᱱᱚᱣᱟ ᱚᱠᱛᱚ ᱜᱮ᱾ ᱵᱟᱹᱠᱤ ᱱᱚᱣᱟ ᱤᱧ ᱫᱩᱧ ᱢᱮᱱᱟ ᱩᱲᱤᱭᱟᱹ ᱠᱚᱣᱟᱜ ᱫᱚ ᱵᱟᱝ ᱠᱟᱱᱟ᱾ ᱪᱮᱠᱟᱛᱮ ᱤᱧ ᱦᱚᱸ ᱚᱱᱟᱨᱮ ᱯᱟᱸᱡᱟᱧ ᱪᱷᱩᱴᱟᱹᱣ ᱮᱱᱟ, ᱩᱲᱤᱭᱟᱹ ᱠᱚᱣᱟᱜ ᱪᱮᱫ ᱠᱟᱱᱟ? ᱩᱲᱤᱭᱟᱹ ᱠᱚᱣᱟᱜ ᱤᱛᱤᱦᱟᱥ ᱨᱮᱫᱚ ᱵᱟᱹᱱᱩᱜᱼᱟ ᱱᱚᱣᱟ ᱫᱚ᱾ ᱮᱱᱠᱷᱟᱱ ᱠᱚ ᱞᱟᱹᱭᱟ ᱩᱱᱠᱩ ᱩᱲᱤᱭᱟᱹ ᱠᱚ, ᱟᱨ ᱟᱵᱚ ᱦᱚᱲ ᱦᱚᱸ ᱚᱱᱛᱮᱱ ᱠᱚᱠᱚ ᱞᱟᱹᱭᱟ, ᱚᱞ ᱯᱟᱲᱦᱟᱣ ᱦᱚᱲ ᱠᱚᱦᱚᱧ ᱠᱩᱞᱤ ᱠᱮᱫ ᱠᱚᱣᱟ, ᱢᱮᱱᱮᱫᱼᱟ ᱠᱚ, ᱵᱟᱝᱟ, ᱱᱚᱣᱟ ᱫᱚ ᱠᱨᱤᱥᱱᱚ, ᱨᱟᱫᱷᱟ ᱠᱨᱤᱥᱱᱚᱣᱟᱜ ᱠᱚ ᱤᱭᱟᱹᱭᱟ, ᱢᱟᱱᱮ ᱟᱠᱚ ᱫᱚ ᱚᱱᱟ ᱯᱟᱨᱟᱵᱽ ᱠᱚ ᱢᱟᱱᱟᱣᱟ᱾ ᱮᱱᱠᱷᱟᱱ ᱢᱟᱧ ᱴᱷᱤᱠᱟᱹᱭᱮᱫᱼᱟ, ᱨᱟᱫᱷᱟ ᱠᱨᱤᱥᱱᱚᱣᱟᱜ ᱦᱚᱸ ᱱᱚᱣᱟ ᱢᱟ ᱛᱟᱠᱚ ᱵᱟᱹᱱᱩᱜᱼᱟ ᱟᱠᱚᱣᱟᱜ ᱨᱮᱢᱟ ᱱᱚᱣᱟ ᱚᱠᱛᱚ ᱢᱟ᱾ ᱠᱨᱤᱥᱱᱚᱣᱟᱜ ᱡᱚᱱᱚᱢ ᱫᱤᱱ ᱢᱮᱱᱟᱜᱼᱟ ᱚᱜᱚᱥᱴ ᱨᱮ, ᱟᱨ ᱱᱚᱣᱟ ᱨᱮᱠᱚ ᱢᱟᱱᱟᱣᱮᱫᱼᱟ ᱠᱚ ᱪᱮᱫ? ᱮᱱᱠᱷᱟᱱ ᱟᱠᱚᱣᱟᱜ ᱤᱭᱟᱹ ᱨᱮᱦᱚᱸ, ᱢᱟᱱᱮ ᱟᱠᱚᱣᱟᱜ ᱥᱟᱥᱛᱨᱚ ᱨᱮᱦᱚᱸ ᱱᱚᱣᱟ ᱫᱤᱱ ᱪᱮ ᱱᱚᱣᱟ ᱤᱭᱟᱹ ᱨᱮᱫᱚ, ᱢᱟᱹᱦᱱᱟᱹ ᱨᱮᱫᱚ ᱵᱟᱹᱱᱩᱜ ᱛᱟᱠᱚᱣᱟ, ᱪᱮᱫ ᱦᱚᱸ ᱵᱟᱹᱱᱩᱜ᱾ ᱨᱚᱛᱷ ᱯᱟᱨᱟᱵᱽ ᱢᱮᱱᱟᱜᱼᱟ, ᱱᱮᱜᱼᱮ ᱱᱟᱦᱟᱜ ᱮᱠ ᱦᱟᱯᱛᱟ ᱯᱚᱨᱮ ᱠᱷᱟᱱ ᱜᱮ ᱨᱚᱛᱷ ᱦᱟᱸᱜ ᱦᱩᱭᱩᱜᱼᱟ ᱛᱟᱠᱚ, ᱚᱱᱟ ᱫᱚ ᱢᱮᱱᱟᱜᱼᱟ ᱨᱚᱛᱷ ᱯᱟᱨᱟᱵᱽ, ᱵᱟᱹᱠᱤ ᱨᱚᱡᱚ ᱫᱚ ᱟᱠᱚᱣᱟᱜ ᱦᱚᱸ ᱵᱟᱹᱱᱩᱜᱼᱟ᱾ ᱟᱫᱚ ᱚᱱᱟᱛᱮ ᱴᱷᱤᱠᱟᱹᱜ ᱠᱟᱱᱟ, ᱟᱠᱚᱣᱟᱜ ᱡᱩᱫᱤ ᱵᱟᱹᱱᱩᱜᱼᱟ, ᱟᱵᱚ ᱪᱤᱠᱟᱹ ᱛᱮᱵᱚᱱ ᱜᱷᱳᱥᱱᱟᱭᱮᱫᱼᱟ ᱱᱚᱣᱟ ᱫᱚ ᱫᱤᱠᱩᱣᱟᱜ ᱠᱟᱱᱟ? ᱮᱱᱠᱷᱟᱱ ᱦᱩᱭ ᱫᱟᱲᱮᱭᱟᱜᱼᱟ, ᱟᱵᱚ ᱡᱟᱦᱟᱸ ᱠᱤᱪᱷᱩ ᱜᱟᱱ ᱱᱟᱜᱟᱢ ᱞᱮᱠᱟᱛᱮ ᱠᱚ ᱢᱟᱱᱟᱣᱮᱫ ᱛᱟᱵᱚᱱᱟ, ᱮᱱᱠᱷᱟᱱ ᱚᱱᱟ ᱧᱮᱞ ᱠᱟᱛᱮ ᱦᱩᱭ ᱫᱟᱲᱮᱭᱟᱜᱼᱟ ᱱᱩᱠᱩ ᱩᱲᱤᱭᱟᱹ ᱠᱚᱫᱚ ᱟᱵᱚ ᱥᱟᱞᱟᱜ ᱛᱟᱭᱱᱚᱢ ᱫᱚ ᱱᱚᱣᱟ ᱵᱟᱱᱟᱣ ᱠᱚ ᱪᱷᱩᱴᱟᱹᱣ ᱮᱱᱟ᱾ ᱪᱤᱠᱟᱹᱛᱮ? ᱟᱹᱰᱤᱜᱟᱱ ᱟᱵᱚᱣᱟᱜ ᱩᱨᱩᱢᱚᱜ ᱠᱟᱱᱟ ᱡᱮ ᱟᱵᱚᱣᱟᱜ ᱡᱟᱭᱜᱟ ᱠᱚᱨᱮ ᱜᱮ ᱫᱤᱠᱩ ᱠᱚᱫᱚ ᱱᱟᱦᱟᱜ ᱠᱚ ᱢᱟᱱᱟᱣᱮᱫ ᱠᱟᱱᱟ᱾ ᱡᱟᱦᱟᱸ ᱜᱮ ᱥᱳᱥᱟᱞ ᱢᱤᱰᱤᱭᱟ ᱨᱮ ᱧᱮᱞᱚᱜ ᱠᱟᱱᱟ, ᱚᱸᱰᱮ ᱟᱵᱚ ᱦᱚᱲ ᱠᱚ ᱢᱮᱱᱮᱫᱼᱟ ᱯᱩᱥ ᱯᱟᱨᱟᱵᱽ ᱵᱟᱝ ᱠᱟᱱᱟ, ᱱᱚᱣᱟ ᱦᱚᱸ ᱵᱟᱝ ᱠᱟᱱᱟ᱾ ᱨᱟᱡᱟ ᱥᱟᱞᱟ ᱟᱵᱚ ᱫᱚᱵᱚᱱ ᱢᱮᱱᱟ ᱨᱟᱡᱟ ᱥᱟᱞᱟ, ᱮᱱᱠᱷᱟᱱ ᱧᱩᱛᱩᱢ ᱨᱮᱦᱚᱸ ᱴᱷᱤᱠᱟᱹᱜ ᱠᱟᱱᱟ ᱨᱟᱡᱟ ᱟᱨ ᱩᱱᱤ ᱥᱟᱞᱟ, ᱡᱟᱦᱟᱸ ᱥᱟᱞ ᱦᱚᱸᱵᱚᱱ ᱢᱮᱱᱟ ᱨᱟᱡᱟ ᱥᱟᱞ, ᱮᱱᱠᱷᱟᱱ ᱥᱟᱞ ᱠᱷᱚᱱ ᱜᱮ ᱥᱟᱞᱟ ᱦᱩᱭᱱᱟ, ᱮᱱᱠᱷᱟᱱ ᱥᱟᱞᱟ ᱴᱷᱤᱠ ᱜᱮ ᱫᱤᱠᱩᱣᱟᱜ ᱠᱟᱛᱷᱟ ᱛᱮ ᱥᱟᱞᱟ ᱫᱚ ᱦᱩᱭᱩᱜᱼᱟ᱾ ᱦᱮᱸ ᱪᱮ? ᱮᱱᱠᱷᱟᱱ ᱚᱱᱟ ᱜᱮ ᱧᱮᱞ ᱟᱠᱟᱱᱟ, ᱟᱡ ᱩᱱᱠᱤᱱ ᱡᱟᱶᱟᱭ ᱛᱟᱠᱚ, ᱮᱱᱠᱷᱟᱱ ᱩᱱᱤ ᱡᱟᱶᱟᱭ ᱛᱮᱧᱟᱝ ᱟᱨ ᱥᱟᱞᱟᱜ ᱜᱮ ᱱᱟᱜ ᱱᱚᱣᱟ ᱫᱚ ᱱᱟᱜ ᱡᱚᱲᱟ ᱫᱚ ᱱᱟᱜ ᱦᱩᱭ ᱟᱠᱟᱱᱟ᱾ ᱟᱫᱚ ᱦᱩᱭ ᱫᱟᱲᱮᱭᱟᱜᱼᱟ, ᱱᱚᱣᱟ ᱤᱫᱤ ᱠᱟᱛᱮ ᱟᱵᱚ ᱦᱚᱲ ᱫᱚ ᱨᱟᱡᱟ ᱥᱟᱞᱟ ᱠᱚ ᱧᱩᱛᱩᱢ ᱟᱠᱟᱫᱼᱟ, ᱟᱨ ᱫᱤᱠᱩ ᱫᱚ ᱨᱚᱡᱚ ᱠᱚ ᱧᱩᱛᱩᱢ ᱟᱠᱟᱫᱼᱟ᱾ ᱟᱨ ᱨᱚᱡᱚ ᱨᱮᱱᱟᱜ ᱠᱳᱭ ᱚᱨᱛᱷᱚ ᱵᱟᱹᱱᱩᱜᱼᱟ ᱫᱤᱠᱩᱣᱟᱜ ᱫᱚ᱾ ᱨᱚᱡᱚ ᱨᱮᱱᱟᱜ ᱚᱨᱛᱷᱚ ᱫᱚ ᱵᱟᱹᱱᱩᱜᱼᱟ, ᱱᱚᱣᱟ ᱵᱟᱲᱟᱭ ᱠᱟᱜ ᱯᱮ᱾ ᱟᱨ ᱨᱟᱡᱟ ᱥᱟᱞᱟ ᱫᱚ ᱟᱵᱚᱣᱟᱜ ᱢᱮᱱᱟᱜᱼᱟ᱾ ᱮᱱᱠᱷᱟᱱ ᱟᱵᱚ ᱦᱚᱲ ᱠᱚ ᱢᱮᱱᱮᱫᱼᱟ, ᱨᱟᱡᱟ, ᱱᱚᱣᱟ ᱨᱚᱡᱚ ᱫᱚ ᱵᱟᱝ ᱠᱟᱱᱟ, ᱫᱤᱠᱩ ᱛᱮᱠᱚ ᱧᱩᱛᱩᱢᱮᱫᱼᱟ, ᱨᱚᱡᱚ ᱫᱚ ᱵᱟᱝ ᱠᱟᱱᱟ, ᱨᱚᱡᱚ ᱢᱟ ᱥᱟᱹᱦᱤ ᱨᱮ ᱵᱟᱝ ᱠᱟᱱᱟ ᱟᱵᱚ᱾ ᱨᱚᱡᱚ ᱧᱩᱛᱩᱢ ᱜᱮ ᱵᱟᱹᱱᱩᱜᱼᱟ ᱟᱵᱚ᱾ ᱨᱟᱡᱟ ᱫᱚ ᱢᱮᱱᱟᱜᱼᱟ, ᱨᱟᱡᱟ ᱥᱟᱞᱟ᱾ ᱮᱱᱠᱷᱟᱱ ᱱᱚᱣᱟ ᱨᱮ ᱴᱷᱤᱠᱟᱹᱜ ᱠᱟᱱᱟ, ᱩᱱ ᱡᱚᱦᱚᱜ ᱱᱚᱣᱟ ᱛᱟᱠᱚ ᱡᱷᱚᱜᱽᱲᱟ ᱦᱩᱭ ᱞᱮᱱ ᱫᱚ, ᱮᱱᱠᱷᱟᱱ ᱩᱱᱠᱤᱱᱟᱜ ᱜᱮ ᱡᱷᱚᱜᱽᱲᱟ ᱫᱚ ᱱᱟᱜ ᱡᱟᱫᱟ ᱦᱩᱭ ᱟᱠᱟᱱᱟ᱾ ᱮᱱᱠᱷᱟᱱ ᱠᱚ ᱢᱮᱱᱟ, ᱱᱚᱣᱟ ᱫᱚ ᱫᱤᱠᱩᱣᱟᱜ ᱠᱟᱱᱟ, ᱯᱩᱥ ᱯᱟᱨᱟᱵᱽ ᱦᱚᱸ ᱫᱤᱠᱩᱣᱟᱜ ᱠᱟᱱᱟ, ᱥᱚᱨᱦᱟᱭ ᱦᱚᱸ ᱫᱤᱠᱩᱣᱟᱜ ᱠᱟᱱᱟ, ᱟᱨ ᱱᱚᱣᱟ ᱤᱭᱟᱹ ᱦᱚᱸ, ᱫᱟᱸᱥᱟᱭ ᱵᱚᱸᱜᱟ, ᱚᱱᱟ ᱫᱟᱸᱥᱟᱭ ᱵᱚᱱ ᱮᱱᱮᱡ ᱩᱱ ᱡᱚᱦᱚᱜ ᱦᱚᱸ ᱫᱤᱠᱩᱣᱟᱜ ᱠᱟᱱᱟ ᱠᱚ ᱢᱮᱱᱮᱜᱼᱟ ᱟᱵᱚ ᱦᱚᱲ᱾ ᱮᱱᱠᱷᱟᱱ ᱟᱵᱚᱣᱟᱜ ᱫᱚ ᱪᱮᱫ ᱠᱟᱱᱟ? ᱟᱵᱚᱣᱟᱜ ᱫᱚ ᱪᱮᱫ ᱢᱮᱱᱟᱜᱼᱟ? ᱟᱫᱚᱧ ᱢᱮᱱᱟ, ᱱᱟᱜᱟᱢ ᱡᱩᱫᱤ ᱵᱟᱢ ᱵᱟᱲᱟᱭᱟ ᱟᱨ ᱫᱤᱠᱩ ᱡᱩᱫᱤ ᱚᱸᱰᱮ ᱠᱟᱹᱢᱤ ᱠᱮᱜᱼᱟ, ᱮᱱᱠᱷᱟᱱᱮᱢ ᱢᱮᱱᱮᱜᱼᱟ ᱫᱤᱠᱩᱣᱟᱜ ᱠᱟᱱᱟ᱾ ᱤᱧ ᱢᱤᱫᱴᱟᱝ ᱯᱨᱚᱢᱟᱱ ᱞᱮᱠᱟᱛᱤᱧ ᱢᱮᱱᱮᱜᱼᱟ, ᱥᱟᱹᱦᱤ ᱯᱨᱚᱢᱟᱱ ᱠᱟᱱᱟ᱾ ᱡᱟᱦᱟᱸ ᱜᱮᱵᱚᱱ ᱢᱮᱱᱟ ᱨᱟᱡᱽ ᱨᱟᱯᱟᱜ, ᱟᱵᱚ ᱛᱮ ᱧᱩᱛᱩᱢ ᱟᱠᱟᱱᱟ ᱨᱟᱡᱽ ᱨᱟᱯᱟᱜ᱾ ᱟᱨ ᱫᱤᱠᱩ ᱪᱮᱫ ᱠᱚ ᱚᱞ ᱟᱠᱟᱫ, ᱚᱸᱰᱮ ᱧᱮᱞ ᱟᱹᱜᱩᱭ ᱯᱮ, ᱮᱲᱮ ᱫᱚ ᱵᱟᱹᱧ ᱢᱮᱱᱮᱫ᱾ ᱫᱤᱠᱩ ᱠᱚ ᱚᱞ ᱟᱠᱟᱫ ᱨᱟᱡᱽ ᱨᱚᱯᱯᱟ᱾ ᱮᱱᱠᱷᱟᱱ ᱨᱟᱡᱽ ᱨᱟᱯᱟᱜ ᱟᱵᱚ ᱫᱚ ᱵᱟᱭ ᱢᱮᱱᱟ, ᱟᱠᱚ ᱫᱚᱠᱚ ᱢᱮᱱᱟ ᱨᱟᱡᱽ ᱨᱚᱯᱯᱟ, ᱢᱟᱱᱮ ᱟᱵᱚᱣᱟᱜ ᱠᱚ ᱫᱷᱩᱨᱵᱤᱠᱚᱨᱚᱱ ᱟᱠᱟᱫ᱾ ᱫᱷᱩᱨᱵᱤᱠᱚᱨᱚᱱ ᱠᱟᱛᱮ ᱚᱱᱟ ᱠᱚ ᱧᱩᱛᱩᱢᱮᱫᱟ ᱨᱟᱡᱽ ᱨᱚᱯᱯᱟ᱾ ᱞᱩᱜᱩ ᱵᱩᱨᱩ ᱠᱚ ᱧᱩᱛᱩᱢ ᱟᱠᱟᱫᱼᱟ, ᱞᱩᱜᱩ ᱵᱟᱵᱟ ᱜᱮ᱾ ᱥᱚᱧᱡᱚᱭ ᱜᱚᱢᱠᱮ, ᱡᱟᱦᱟᱸ ᱛᱤᱱᱟᱹᱜ ᱦᱟᱸᱜ ᱱᱚᱰᱮ ᱠᱟᱛᱷᱟ ᱥᱟᱢᱟᱝ ᱨᱮᱢ ᱫᱚᱦᱚ ᱠᱮᱫᱟ, ᱚᱱᱟ ᱠᱚ ᱤᱫᱤ ᱠᱟᱛᱮ ᱟᱹᱰᱤ ᱜᱟᱱ ᱜᱮ ᱦᱟᱸᱜ ᱠᱩᱠᱞᱤ ᱛᱮᱭᱟᱨ ᱤᱫᱤᱭᱮᱱᱟ᱾ ᱟᱫᱚ ᱚᱱᱟ ᱠᱩᱠᱞᱤ ᱠᱚ ᱥᱮᱱ ᱤᱧ ᱪᱟᱞᱟᱜᱼᱟ᱾ ᱛᱟᱦᱞᱮ ᱱᱚᱰᱮ ᱠᱷᱚᱱᱟᱜ ᱦᱟᱸᱜ ᱮᱢ ᱞᱟᱹᱭᱫᱟ, ᱱᱚᱣᱟ ᱡᱟᱦᱟᱸ ᱨᱚᱡᱚ ᱯᱚᱨᱚᱵᱽ ᱦᱟᱸᱜ ᱡᱟᱦᱟᱸ ᱠᱚ ᱞᱟᱹᱭ ᱮᱫᱟ ᱠᱚ, ᱚᱱᱟ ᱥᱟᱱᱛᱟᱲ ᱠᱚᱣᱟᱜ ᱠᱟᱱᱟ, ᱢᱮᱱᱠᱷᱟᱱ ᱧᱩᱛᱩᱢ ᱨᱮ ᱵᱷᱮᱜᱟᱨ ᱢᱮᱱᱟᱜ ᱟᱠᱟᱫᱟ᱾ ᱪᱮᱫ ᱞᱮᱠᱟ? ᱞᱟᱹᱭᱫᱟᱹᱧ, ᱡᱟᱦᱟᱸ ᱞᱮᱠᱟ ᱟᱢᱟᱜ ᱠᱟᱛᱷᱟ ᱠᱷᱚᱱᱟᱜ ᱵᱟᱲᱟᱭᱮᱱᱟ, ᱟᱢᱮᱢ ᱞᱟᱹᱭ ᱦᱚᱪᱚᱭᱮᱫᱟ ᱡᱮ ᱱᱚᱣᱟ ᱡᱟᱦᱟᱸ ᱨᱚᱡᱚ ᱯᱚᱨᱚᱵᱽ ᱠᱟᱱᱟ, ᱱᱚᱣᱟ ᱫᱚ ᱥᱟᱱᱛᱟᱲ ᱠᱚᱣᱟᱜ ᱠᱟᱱᱟ, ᱥᱩᱫᱷᱩ ᱧᱩᱛᱩᱢ ᱛᱮᱫ ᱟᱞᱟᱫᱟ ᱦᱩᱭᱩᱜᱼᱟ᱾ ᱚᱱᱟ ᱞᱮᱠᱟᱛᱮ ᱵᱟᱰᱟᱭᱚᱜ ᱠᱟᱱᱟ, ᱱᱚᱣᱟ ᱚᱠᱛᱚ ᱜᱮ ᱦᱩᱭ ᱞᱮᱱᱟ᱾ ᱠᱤᱥᱠᱩ ᱟᱨ ᱢᱟᱨᱰᱤ ᱠᱚᱣᱟᱜ᱾ ᱱᱚᱜᱼᱚᱭ ᱡᱟᱦᱟᱸᱢ ᱞᱟᱹᱭ ᱠᱮᱫᱟ ᱱᱚᱣᱟ ᱚᱠᱛᱚ, ᱱᱚᱣᱟ ᱚᱠᱛᱚ ᱤᱧ ᱮᱱᱟᱝ ᱦᱚᱸ ᱠᱩᱠᱞᱤᱧ ᱫᱚᱦᱚ ᱞᱮᱫᱟ, ᱚᱱᱟ ᱠᱩᱠᱞᱤ ᱟᱢ ᱮᱨᱮᱲ ᱠᱮᱫᱟᱢ, ᱛᱮᱞᱟ ᱵᱟᱢ ᱮᱢ ᱞᱮᱫᱟ᱾ ᱱᱚᱣᱟ ᱚᱠᱛᱚ ᱢᱟᱱᱮ ᱚᱠᱟ ᱚᱠᱛᱚ? ᱵᱩᱴᱟᱹ ᱥᱟᱺᱦᱤᱡ ᱮᱢ ᱞᱟᱹᱭ ᱞᱮᱠᱷᱟᱱ ᱵᱮᱥᱚᱜᱼᱟ ᱡᱮ ᱚᱠᱟ ᱪᱟᱸᱫᱚ? ᱟᱫᱚ ᱟᱵᱚ ᱡᱩᱫᱤ ᱠᱚ ᱢᱟᱱᱟᱣᱮᱫᱼᱟ, ᱮᱱᱠᱷᱟᱱ ᱢᱟ ᱚᱱᱟ ᱯᱟᱸᱡᱟ ᱢᱟ ᱦᱩᱭᱩᱜ ᱜᱮᱭᱟ᱾ ᱟᱵᱚ ᱡᱩᱫᱤ ᱠᱚ ᱯᱟᱸᱡᱟᱭᱮᱫᱼᱟ, ᱪᱮᱫ ᱠᱟᱱᱟ ᱮᱱᱠᱷᱟᱱ? ᱟᱵᱚᱣᱟᱜ ᱱᱟᱜᱟᱢ ᱥᱟᱞᱟᱜ ᱪᱮᱫ ᱞᱮᱠᱟ ᱡᱩᱲᱟᱹᱣ ᱢᱮᱱᱟᱜᱼᱟ? ᱟᱨ ᱱᱚᱣᱟ ᱚᱠᱛᱚ ᱨᱮ ᱥᱩᱱᱫᱚᱨ ᱜᱚᱢᱠᱮ, ᱤᱧᱟᱹᱜ ᱠᱩᱠᱞᱤ ᱫᱚ ᱛᱟᱦᱮᱸ ᱠᱟᱱᱟ, ᱟᱢ ᱡᱟᱦᱟᱸ ᱵᱟᱨᱮᱢ ᱵᱟᱨ ᱢᱤᱫᱴᱟᱝ ᱠᱟᱛᱷᱟᱢ ᱟᱹᱜᱩᱭᱮᱫᱟ ᱡᱮ ᱱᱚᱣᱟ ᱚᱠᱛᱚ, ᱟᱫᱚ ᱤᱧ ᱵᱟᱲᱟᱭ ᱥᱟᱱᱟᱧ ᱠᱟᱱᱟ, ᱱᱚᱣᱟ ᱚᱠᱛᱚ ᱫᱚ ᱚᱠᱟ ᱚᱠᱛᱚ, ᱚᱠᱟ ᱪᱟᱸᱫᱚ? ᱦᱮᱸ, ᱱᱚᱜᱼᱚ ᱱᱚᱣᱟ ᱟᱵᱚ ᱫᱚ ᱡᱷᱮᱸᱴ ᱵᱚᱸᱜᱟ ᱡᱟᱦᱟᱸ ᱵᱚᱱ ᱢᱮᱱᱟ, ᱡᱷᱮᱸᱴ ᱵᱚᱸᱜᱟ ᱨᱮᱜᱮ ᱦᱩᱭ ᱟᱠᱟᱱᱟ᱾ ᱪᱤᱠᱟᱛᱮ ᱥᱤᱭᱳᱜ ᱚᱠᱛᱚ ᱚᱸᱰᱮ ᱩᱱᱠᱩᱣᱟᱜ ᱠᱟᱹᱦᱱᱤ ᱨᱮ ᱵᱟᱲᱟᱭᱚᱜ ᱠᱟᱱᱟ, ᱥᱤᱭᱳᱜ ᱚᱠᱛᱚ ᱤᱫᱤ ᱞᱟᱜᱼᱟ, ᱡᱷᱮᱸᱴ ᱵᱚᱸᱜᱟ ᱥᱤᱭᱳᱜ ᱮᱨᱚᱜ ᱚᱠᱛᱚ ᱠᱚ ᱪᱟᱞᱟᱣ ᱞᱮᱱᱟ, ᱩᱱ ᱡᱚᱦᱚᱜ ᱜᱮ ᱱᱩᱭ ᱫᱚ ᱱᱟᱦᱟᱜ ᱮ ᱟᱹᱛᱠᱤᱨ ᱞᱮᱫᱮᱭᱟ᱾ ᱟᱫᱚ ᱚᱱᱟᱛᱮ ᱴᱷᱤᱠᱟᱹᱜ ᱠᱟᱱᱟ ᱟᱵᱚᱣᱟᱜ ᱥᱟᱞᱟᱜ ᱱᱚᱣᱟ ᱫᱚ ᱡᱷᱮᱸᱴ ᱵᱚᱸᱜᱟ ᱫᱚ ᱛᱤᱥ ᱵᱚᱱ ᱵᱚᱸᱜᱟᱜᱼᱟ? ᱟᱨ ᱦᱚᱸᱜᱼᱚᱭ ᱱᱚᱣᱟ ᱡᱟᱦᱟᱸᱢ ᱞᱟᱹᱭᱫᱟ, ᱨᱟᱡᱟ ᱠᱚᱣᱟᱜ ᱡᱟᱦᱟᱸ, ᱢᱟᱱᱮ ᱨᱟᱡᱟ ᱥᱟᱞᱟ, ᱚᱱᱟ ᱫᱚ ᱛᱤᱥᱚᱜ ᱵᱚᱱ ᱠᱚᱨᱟᱭᱟ? ᱚᱱᱟᱛᱮ ᱟᱵᱚ ᱫᱚ ᱱᱟᱦᱟᱜ ᱪᱤᱠᱟᱛᱮ ᱨᱟᱡᱟ ᱜᱮᱠᱚ ᱛᱟᱦᱮᱸ ᱠᱟᱱᱛᱮ, ᱱᱚᱣᱟ ᱫᱚ ᱱᱟᱦᱟᱜ ᱨᱟᱡᱟ ᱟᱨ ᱥᱟᱞᱟ ᱠᱚ ᱧᱩᱛᱩᱢ ᱟᱠᱟᱫ, ᱨᱟᱡᱟ ᱥᱟᱞ ᱦᱚᱸᱠᱚ ᱢᱮᱱᱟ᱾ ᱨᱟᱡᱟ ᱥᱟᱞ᱾ ᱮᱱᱠᱷᱟᱱ ᱩᱱᱠᱩᱣᱟᱜ ᱜᱮ ᱱᱟᱦᱟᱜ ᱱᱚᱣᱟ ᱨᱮᱫᱚ ᱢᱟᱱᱟᱜ ᱠᱟᱱᱟ, ᱟᱨ ᱡᱟᱦᱟᱱᱟᱜ ᱫᱚ ᱵᱟᱹᱱᱩᱜᱼᱟ᱾ ᱱᱚᱣᱟ ᱨᱮ ᱡᱟᱹᱥᱛᱤ ᱤᱭᱟᱹ ᱠᱚᱫᱚ ᱵᱟᱹᱱᱩᱜᱼᱟ, ᱡᱟᱦᱟᱸ ᱞᱮᱠᱟ ᱥᱚᱦᱨᱟᱭ ᱫᱚ, ᱵᱟᱦᱟ ᱫᱚ, ᱚᱱᱟ ᱨᱮᱱᱟᱜ ᱠᱩᱪ ᱠᱟᱨᱚᱱ ᱢᱮᱱᱟᱜᱼᱟ᱾ ᱮᱠᱟᱞ, ᱱᱚᱣᱟ ᱨᱮᱭᱟᱜ ᱛᱚ ᱢᱟᱱᱮ ᱚᱱᱠᱟ ᱱᱤᱨᱫᱤᱥᱴᱚ ᱰᱮᱴ ᱛᱟᱦᱮᱱᱟ ᱥᱮ, ᱢᱟᱱᱮ ᱚᱠᱚᱭ ᱛᱤᱥᱚᱜ ᱜᱮ ᱫᱟᱲᱮᱭᱟᱜᱼᱟᱭ ᱩᱱ ᱦᱤᱞᱳᱜ ᱜᱮ ᱢᱟᱱᱟᱣᱟᱭ, ᱚᱱᱠᱟ ᱢᱟᱛᱚ ᱵᱟᱝᱟ? ᱪᱮᱫ ᱞᱮᱠᱟ? ᱞᱟᱹᱭᱫᱟᱹᱧ, ᱱᱚᱣᱟ ᱡᱟᱦᱟᱸᱢ ᱞᱟᱹᱭᱫᱟ ᱦᱟᱸᱜ ᱨᱟᱡᱟ ᱥᱟᱞᱟ, ᱱᱚᱣᱟ ᱫᱚ ᱛᱟᱦᱚᱞᱮ ᱱᱤᱨᱫᱤᱥᱴᱚ ᱢᱤᱫᱴᱟᱝ ᱜᱚᱴᱟ ᱵᱩᱴᱟᱹ ᱰᱮᱴ ᱛᱟᱦᱮᱱᱟ, ᱢᱟᱱᱟᱣ ᱞᱟᱹᱜᱤᱫ ᱢᱟᱹᱦᱤᱛ ᱛᱟᱦᱮᱱᱟ? ᱰᱮᱴ ᱫᱚ ᱱᱟᱦᱟᱜ ᱱᱚᱝᱠᱟ ᱠᱟᱱᱟ, ᱩᱱ ᱡᱚᱦᱚᱜ ᱫᱚ ᱰᱮᱴ ᱠᱚᱫᱚ ᱵᱟᱭ ᱛᱟᱦᱮᱸ ᱠᱟᱱᱟ᱾ ᱮᱱᱠᱷᱟᱱ ᱱᱤᱛᱚᱜ ᱛᱚ ᱢᱤᱫᱴᱟᱝ ᱰᱮᱴ ᱛᱟᱦᱮᱱᱟ, ᱵᱟᱠᱷᱟᱱ ᱡᱟᱦᱟᱸᱭ ᱡᱟᱦᱟᱸ ᱛᱤᱥᱮ ᱫᱟᱲᱮᱭᱟᱜᱼᱟᱭ ᱩᱱ ᱦᱤᱞᱳᱜ ᱜᱮ ᱩᱱᱤ ᱢᱟᱱᱟᱣᱟᱭ, ᱚᱱᱠᱟ ᱢᱟᱛᱚ ᱵᱟᱭ ᱦᱩᱭ ᱫᱟᱲᱮᱭᱟᱜᱼᱟ᱾ ᱦᱮᱸ, ᱦᱮᱸ, ᱴᱷᱤᱠ᱾ ᱟᱫᱚ ᱱᱚᱣᱟ ᱦᱚᱸᱠᱚ ᱴᱷᱤᱠᱟᱹᱜ ᱠᱟᱱᱟ, ᱟᱵᱚ ᱫᱚ ᱡᱷᱮᱸᱴ ᱵᱚᱸᱜᱟ, ᱵᱟᱹᱠᱤ ᱰᱮᱴ ᱫᱚ ᱩᱱ ᱡᱚᱦᱚᱜ ᱫᱚ ᱠᱟᱞᱮᱱᱰᱟᱨ ᱦᱚᱸ ᱵᱟᱭ ᱛᱟᱦᱮᱸ ᱠᱟᱱᱟ, ᱪᱮᱫ ᱦᱚᱸ ᱵᱟᱭ ᱛᱟᱦᱮᱸ ᱠᱟᱱᱟ᱾ ᱮᱱᱠᱷᱟᱱ ᱫᱚ ᱡᱷᱮᱸᱴ ᱵᱚᱸᱜᱟ ᱨᱮᱜᱮ ᱚᱠᱚᱭ ᱛᱤᱥᱚᱜ ᱮ ᱫᱟᱲᱮᱭᱟᱜᱼᱟ ᱩᱱ ᱦᱤᱞᱳᱜ ᱜᱮ ᱩᱱᱤ ᱢᱟᱱᱟᱣᱟᱭ᱾ ᱮᱱᱠᱷᱟᱱ ᱰᱮᱴ ᱫᱚ ᱚᱱᱟᱛᱮ ᱦᱮᱡ ᱮᱱᱟ, ᱡᱟᱦᱟᱸ ᱛᱤᱥ ᱠᱟᱞᱮᱱᱰᱟᱨ ᱚᱰᱚᱠ ᱮᱱᱟ, ᱛᱟᱭᱱᱚᱢ ᱟᱵᱚ ᱦᱚᱲ ᱦᱚᱸ ᱛᱟᱭᱚᱢ ᱰᱮᱴ ᱱᱟᱦᱟᱜ ᱱᱚᱣᱟ ᱠᱚ ᱤᱭᱟᱹ ᱟᱠᱟᱱ, ᱱᱚᱣᱟ ᱫᱤᱱ ᱨᱮ ᱟᱵᱚ ᱫᱚ ᱱᱚᱣᱟ ᱫᱚᱵᱚᱱ ᱢᱟᱱᱟᱣᱟ᱾ ᱥᱩᱱᱫᱚᱨ ᱜᱚᱢᱠᱮ, ᱮᱱᱠᱷᱟᱱ ᱠᱮᱞᱮᱱᱰᱟᱨ ᱡᱚᱠᱷᱚᱱ ᱵᱟᱭ ᱛᱟᱦᱮᱸ ᱠᱟᱱᱟ, ᱚᱱᱟ ᱚᱠᱛᱚ ᱦᱚᱸ ᱟᱵᱚ ᱫᱚ ᱯᱚᱨᱚᱵᱽ ᱯᱩᱱᱟᱹᱭ ᱫᱚ ᱢᱟᱱᱟᱣ ᱟᱹᱜᱩᱭᱮᱫ ᱛᱟᱦᱮᱸᱫ ᱵᱚᱱ ᱪᱟᱸᱫᱚ ᱧᱮᱞ ᱠᱟᱛᱮ, ᱪᱟᱸᱫᱚ ᱞᱮᱠᱷᱟ ᱛᱮᱜᱮ᱾ ᱵᱟᱝ, ᱱᱚᱣᱟ ᱨᱮᱫᱚ ᱪᱟᱸᱫᱚ ᱧᱮᱞ ᱦᱚᱸ ᱵᱟᱹᱱᱩᱜᱼᱟ, ᱤᱭᱟᱹ ᱦᱚᱸ ᱵᱟᱹᱱᱩᱜᱼᱟ᱾ ᱱᱚᱣᱟ ᱫᱚ ᱱᱚᱣᱟ ᱚᱠᱛᱚ ᱡᱷᱮᱸᱴ ᱵᱚᱸᱜᱟ ᱦᱩᱭ ᱞᱮᱱᱟ, ᱮᱱᱠᱷᱟᱱ ᱠᱟᱞᱮᱱᱰᱟᱨ ᱚᱰᱚᱠ ᱮᱱᱟ, ᱠᱟᱞᱮᱱᱰᱟᱨ ᱦᱤᱥᱟᱹᱵ ᱛᱮ ᱛᱟᱭᱱᱚᱢ ᱟᱵᱚ ᱦᱚᱲ ᱫᱚ ᱱᱟᱦᱟᱜ ᱠᱚ ᱱᱚᱣᱟ ᱰᱮᱴ ᱱᱟᱦᱟᱜ ᱯᱷᱤᱠᱥ ᱟᱠᱟᱫ᱾ ᱦᱮᱸ ᱪᱮ, ᱱᱚᱣᱟ ᱰᱮᱴ ᱱᱟᱦᱟᱜ ᱠᱚ ᱯᱷᱤᱠᱥ ᱚᱱᱟ ᱞᱟᱦᱟ ᱫᱚ ᱠᱮᱞᱮᱱᱰᱟᱨ ᱵᱮᱱᱟᱣ ᱞᱟᱦᱟ ᱠᱷᱚᱱᱟᱜ ᱛᱚ ᱟᱵᱚ ᱯᱚᱨᱚᱵᱽ ᱯᱩᱱᱟᱹᱭ ᱛᱟᱦᱮᱸ ᱠᱟᱱ ᱛᱟᱵᱚᱱᱟ᱾ ᱠᱮᱞᱮᱱᱰᱟᱨ ᱛᱚ ᱮᱭ ᱥᱮᱭ ᱫᱤᱱᱟᱜ ᱠᱮᱞᱮᱱᱰᱟᱨ ᱠᱟᱱᱟ᱾ ᱤᱝᱨᱮᱡᱽ ᱠᱚᱠᱚ ᱦᱮᱡ ᱮᱱᱟ, ᱚᱱᱟ ᱛᱟᱭᱚᱢ ᱠᱮᱞᱮᱱᱰᱟᱨ ᱠᱚ ᱛᱮᱭᱟᱨ ᱠᱮᱫᱟ᱾ ᱚᱱᱟ ᱞᱟᱦᱟ ᱠᱷᱚᱱᱟᱜ ᱛᱚ ᱟᱹᱫᱤᱢ ᱠᱚ ᱥᱮ ᱥᱟᱱᱛᱟᱲ ᱠᱚ ᱢᱟᱵᱚᱱ ᱛᱟᱦᱮᱸ ᱠᱟᱱᱟ᱾ ᱮᱱᱠᱷᱟᱱ ᱞᱟᱦᱟ ᱠᱷᱚᱱᱟᱜ ᱛᱚᱵᱚᱱ ᱢᱟᱱᱟᱣ ᱟᱹᱜᱩᱭᱮᱫ ᱛᱟᱦᱮᱸᱫ ᱯᱚᱨᱚᱵᱽ ᱯᱩᱱᱟᱹᱭ ᱠᱚ᱾ ᱮᱱᱠᱷᱟᱱ ᱞᱟᱦᱟ ᱫᱚ ᱪᱮᱫ ᱞᱮᱠᱟ ᱵᱚᱱ ᱢᱟᱱᱟᱣᱮᱫ ᱛᱟᱦᱮᱸᱫ? ᱠᱟᱴᱟᱣ ᱠᱟᱴᱟᱣ ᱠᱟᱱᱟ ᱛᱟᱞᱟᱝ, ᱚᱠᱟ ᱞᱮᱠᱟ ᱪᱚ ᱤᱭᱟᱹ ᱵᱟᱭ ᱧᱟᱢᱮᱜᱼᱟ, ᱠᱟᱴᱟᱣ ᱠᱟᱴᱟᱣ ᱠᱟᱱᱟ, ᱨᱚᱲ ᱨᱮᱱᱟᱜ ᱤᱭᱟᱹ ᱛᱮᱫ ᱵᱟᱭ ᱤᱭᱟᱹ ᱠᱞᱤᱭᱟᱨ᱾ ᱥᱩᱱᱫᱚᱨ ᱜᱚᱝᱠᱮ, ᱤᱧ ᱡᱟᱦᱟᱸ ᱠᱟᱛᱷᱟᱧ ᱞᱟᱹᱭᱮᱫ ᱛᱟᱦᱮᱸᱫ, ᱡᱟᱦᱟᱸ ᱞᱮᱠᱟ ᱫᱚ ᱠᱮᱞᱮᱱᱰᱟᱨ ᱫᱚ ᱠᱤᱪᱷᱩ ᱫᱤᱱ ᱛᱟᱭᱚᱢ ᱜᱮ ᱦᱮᱡ ᱟᱠᱟᱱᱟ᱾ ᱤᱝᱨᱮᱡᱽ ᱠᱚ ᱡᱚᱠᱷᱚᱱ ᱠᱚ ᱦᱮᱡ ᱮᱱᱟ, ᱚᱱᱟ ᱛᱟᱭᱚᱢ ᱜᱮ ᱦᱟᱸᱜ ᱠᱮᱞᱮᱱᱰᱟᱨ ᱠᱚ ᱛᱮᱭᱟᱨ ᱠᱮᱫᱟ᱾ ᱮᱱᱠᱷᱟᱱ ᱟᱹᱫᱤᱢ ᱠᱚ ᱥᱮ ᱥᱟᱱᱛᱟᱲ ᱠᱚᱢᱟ ᱞᱟᱦᱟ ᱠᱷᱚᱱᱟᱜ ᱵᱚᱱ ᱛᱟᱦᱮᱸ ᱠᱟᱱᱟ, ᱯᱚᱨᱚᱵᱽ ᱯᱩᱱᱟᱹᱭ ᱵᱚᱱ ᱢᱟᱱᱟᱣ ᱟᱹᱜᱩᱭᱮᱫ ᱛᱟᱦᱮᱸᱫ᱾ ᱮᱱᱠᱷᱟᱱ ᱚᱱᱟ ᱨᱟᱡᱟ ᱥᱟᱞᱟ ᱡᱟᱦᱟᱸ, ᱚᱠᱟ ᱞᱮᱠᱟ ᱵᱚᱱ ᱢᱟᱱᱟᱣᱮᱫ ᱛᱟᱦᱮᱸᱫ? ᱚᱱᱟ ᱫᱚ ᱱᱟᱦᱟᱜ ᱨᱟᱡᱟ ᱥᱟᱞᱟ ᱫᱚ, ᱚᱱᱟ ᱫᱚ, ᱚᱱᱟ ᱥᱟᱞᱟᱜ ᱫᱚ ᱤᱭᱟᱹ ᱫᱚ ᱵᱟᱹᱱᱩᱜᱼᱟ, ᱟᱢᱟᱥ ᱪᱮ ᱠᱩᱱᱟᱹᱢᱤ ᱪᱮ ᱤᱭᱟᱹ, ᱚᱱᱟ ᱫᱚ ᱱᱟᱦᱟᱜ ᱵᱟᱭ ᱛᱟᱦᱮᱸ ᱠᱟᱱᱟ ᱚᱱᱟ ᱫᱚ᱾ ᱮᱱᱠᱷᱟᱱ ᱫᱚ ᱡᱷᱮᱸᱴ ᱵᱚᱸᱜᱟ ᱵᱚᱞᱚ ᱞᱮᱱᱠᱷᱟᱱ ᱜᱮ, ᱥᱩᱱᱫᱚᱨ ᱜᱚᱝᱠᱮ, ᱮᱱᱠᱷᱟᱱ ᱫᱚ ᱡᱷᱮᱸᱴ ᱵᱚᱸᱜᱟ ᱵᱚᱞᱚ ᱞᱮᱱᱠᱷᱟᱱ ᱜᱮ ᱚᱠᱚᱭ ᱛᱤᱥᱚᱜ ᱮ ᱫᱟᱲᱮᱭᱟᱜ ᱠᱟᱱᱟᱭ, ᱩᱱ ᱦᱤᱞᱳᱜ ᱜᱮ ᱢᱟᱱᱟᱣ ᱫᱟᱲᱮᱭᱟᱜᱼᱟᱭ᱾ ᱡᱷᱮᱸᱴ ᱵᱚᱸᱜᱟ ᱱᱚᱣᱟ ᱱᱟᱦᱟᱜ ᱮ ᱵᱚᱞᱚᱭᱮᱱ ᱠᱷᱟᱱ ᱫᱚ ᱱᱚᱣᱟ ᱱᱟᱦᱟᱜ ᱠᱚ ᱤᱭᱟᱹ, ᱟᱫᱚ ᱢᱤᱫᱴᱟᱝ ᱠᱮᱞᱮᱱᱰᱟᱨ ᱚᱰᱚᱠᱮᱱ ᱠᱷᱟᱱ ᱛᱟᱭᱱᱚᱢ ᱠᱮᱞᱮᱱᱰᱟᱨ ᱦᱤᱥᱟᱹᱵ ᱱᱟᱦᱟᱜ ᱟᱵᱚ ᱦᱚᱲ ᱤᱧ ᱫᱚ ᱵᱟᱝ ᱤᱧ ᱞᱟᱹᱭᱫᱟ, ᱠᱮᱞᱮᱱᱰᱟᱨ ᱛᱟᱭᱚᱢ ᱨᱮᱱᱟᱜ ᱠᱟᱛᱷᱟ ᱫᱚ ᱵᱟᱹᱧ ᱞᱟᱹᱭᱫᱟ ᱥᱩᱱᱫᱚᱨ ᱜᱚᱝᱠᱮ, ᱤᱧ ᱫᱚ ᱠᱮᱞᱮᱱᱰᱟᱨ ᱞᱟᱦᱟ ᱨᱮᱱᱟᱜ ᱠᱟᱛᱷᱟᱧ ᱞᱟᱹᱭᱫᱟ᱾ ᱠᱮᱞᱮᱱᱰᱟᱨ? ᱟᱵᱚᱣᱟᱜ ᱱᱟᱜᱟᱢ ᱫᱚ ᱠᱮᱞᱮᱱᱰᱟᱨ ᱛᱮᱭᱟᱨ ᱛᱟᱭᱚᱢ ᱨᱮᱭᱟᱜ ᱠᱟᱛᱷᱟ ᱫᱚ ᱵᱟᱹᱧ ᱞᱟᱹᱭᱫᱟ, ᱠᱮᱞᱮᱱᱰᱟᱨ ᱛᱮᱭᱟᱨ ᱞᱟᱦᱟ ᱨᱮᱱᱟᱜ ᱠᱟᱛᱷᱟᱧ ᱞᱟᱹᱭᱫᱟ᱾ ᱪᱮᱫᱟᱜ ᱥᱮ ᱟᱵᱚᱣᱟᱜ ᱱᱟᱜᱟᱢ ᱫᱚ ᱠᱮᱞᱮᱱᱰᱟᱨ ᱛᱮᱭᱟᱨ ᱯᱚᱨᱮᱱᱟᱜ ᱫᱚ ᱵᱟᱝ ᱠᱟᱱᱟ, ᱠᱮᱞᱮᱱᱰᱟᱨ ᱛᱮᱭᱟᱨ ᱞᱟᱦᱟ ᱨᱮᱱᱟᱜ ᱠᱟᱱᱟ, ᱟᱹᱰᱤ ᱞᱟᱦᱟ ᱨᱮᱱᱟᱜ᱾ ᱦᱮᱸ᱾ ᱦᱳᱭ, ᱟᱫᱚ ᱤᱧ ᱫᱚ ᱠᱮᱞᱮᱱᱰᱟᱨ ᱛᱮᱭᱟᱨ ᱞᱟᱦᱟ ᱨᱮᱱᱟᱜ ᱠᱟᱛᱷᱟᱧ ᱨᱚᱲ ᱮᱫᱟ᱾ ᱠᱟᱞᱮᱱᱰᱟᱨ ᱛᱮᱭᱟᱨ ᱞᱟᱦᱟ ᱨᱮᱱᱟᱜ ᱠᱟᱱᱟ᱾ ᱚᱱᱟᱛᱮ ᱱᱟᱦᱟᱜ ᱛᱟᱭᱱᱚᱢ ᱫᱚ ᱠᱟᱞᱮᱱᱰᱟᱨ ᱡᱮᱛᱮ ᱵᱮᱲᱮ ᱚᱰᱚᱠ ᱮᱱᱟ, ᱩᱱ ᱡᱚᱦᱚᱜ ᱛᱟᱭᱱᱚᱢ ᱱᱚᱣᱟ ᱱᱟᱦᱟᱜ ᱟᱵᱚ ᱦᱚᱲ ᱠᱚ ᱤᱭᱟᱹ ᱠᱮᱜᱼᱟ᱾ ᱪᱮᱠᱟᱛᱮ ᱩᱲᱤᱭᱟᱹᱣᱟᱜ ᱫᱚ ᱵᱟᱭ ᱛᱟᱦᱮᱸ ᱠᱟᱱᱟ, ᱪᱮᱠᱟᱛᱮ ᱵᱩᱡᱷᱟᱹᱜ ᱠᱟᱱᱟ, ᱟᱞᱮ ᱡᱷᱟᱲᱠᱷᱚᱸᱰ ᱨᱮᱱ ᱩᱲᱤᱭᱟᱹ ᱫᱚ ᱵᱟᱠᱚ ᱢᱟᱱᱟᱣ ᱛᱟᱦᱮᱸᱫ, ᱟᱞᱮ ᱦᱩᱰᱤᱧ ᱞᱮ ᱛᱟᱦᱮᱸ ᱠᱟᱱ ᱡᱚᱠᱷᱚᱱ ᱵᱟᱠᱚ ᱢᱟᱱᱟᱣᱟ, ᱱᱮᱛᱟᱨ ᱦᱚᱸ ᱵᱟᱠᱚ ᱢᱟᱱᱟᱣᱟ ᱟᱹᱰᱤ ᱡᱟᱭᱜᱟ ᱨᱮ ᱩᱲᱤᱭᱟᱹ᱾ ᱩᱲᱤᱥᱥᱟ ᱨᱮᱫᱚ ᱜᱚᱴᱟ ᱠᱚ ᱢᱟᱱᱟᱣᱟ, ᱩᱲᱤᱥᱥᱟ ᱨᱮ ᱩᱲᱤᱭᱟᱹ ᱜᱚᱴᱟ ᱠᱚ ᱢᱟᱱᱟᱣᱟ, ᱡᱷᱟᱲᱠᱷᱚᱸᱰ ᱨᱮᱱ ᱩᱲᱤᱭᱟᱹ ᱫᱚ ᱵᱟᱠᱚ ᱢᱟᱱᱟᱣᱟ᱾ ᱟᱪᱪᱷᱟ, ᱪᱚᱞᱚ, ᱥᱩᱱᱫᱚᱨ ᱜᱚᱝᱠᱮ, ᱚᱱᱟ ᱨᱮᱱᱟᱜ ᱛᱮᱞᱟ ᱤᱧ ᱴᱷᱤᱠ ᱴᱷᱟᱠ ᱵᱟᱹᱧ ᱧᱟᱢ ᱞᱮᱫᱟ᱾ ᱮᱱᱠᱷᱟᱱ ᱦᱤᱡᱩᱜ ᱟᱹᱧ ᱡᱟᱦᱟᱸ ᱥᱮᱠᱮᱱᱰ ᱯᱚᱭᱮᱱᱴ ᱡᱟᱦᱟᱸᱢ ᱨᱚᱲᱮᱫ ᱛᱟᱦᱮᱸᱫ, ᱡᱮ ᱱᱚᱣᱟ ᱥᱟᱱᱛᱟᱲ ᱠᱚᱣᱟᱜ ᱠᱟᱱᱟ᱾ ᱟᱫᱚ ᱦᱚᱲᱮ ᱠᱩᱠᱞᱤ ᱦᱤᱡᱩᱜ ᱠᱟᱱᱟ, ᱡᱩᱫᱤ ᱥᱟᱱᱛᱟᱲ ᱠᱚᱣᱟᱜ ᱠᱟᱱᱟ, ᱮᱱᱛᱮ ᱠᱷᱟᱱ ᱳᱭᱮᱥᱴ ᱵᱮᱝᱜᱚᱞ ᱨᱮᱱ ᱥᱟᱱᱛᱟᱲ, ᱟᱥᱟᱢ ᱨᱮᱱ ᱥᱟᱱᱛᱟᱲ, ᱱᱩᱠᱩ ᱠᱚᱫᱚ ᱪᱮᱫᱟᱜ ᱵᱟᱝ ᱠᱚ ᱢᱟᱱᱟᱣ ᱮᱫᱟ? ᱟᱫᱚ ᱱᱚᱣᱟ ᱱᱚᱝᱠᱟᱜ ᱠᱟᱱᱟ, ᱱᱚᱣᱟ ᱫᱚ ᱨᱟᱡᱽ ᱯᱟᱦᱴᱟ ᱠᱟᱱᱟ᱾ ᱠᱤᱪᱷᱩ ᱜᱟᱱ ᱦᱚᱲ ᱠᱚ ᱵᱟᱰᱟᱭ ᱠᱮᱜᱼᱟ, ᱠᱤᱪᱷᱩ ᱜᱟᱱ ᱦᱚᱲ ᱫᱚ ᱱᱟᱦᱟᱜ ᱚᱱᱟ ᱠᱚ ᱥᱟᱵ ᱟᱹᱜᱩ ᱟᱠᱟᱜᱼᱟ, ᱟᱨ ᱠᱤᱪᱷᱩ ᱜᱟᱱ ᱦᱚᱲ ᱫᱚ ᱱᱟᱦᱟᱜ ᱵᱟᱠᱚ ᱥᱟᱵ ᱟᱹᱜᱩ ᱟᱠᱟᱜᱼᱟ, ᱱᱚᱣᱟ ᱨᱮ ᱵᱟᱠᱚ ᱦᱟᱨᱟ ᱵᱩᱨᱩ ᱟᱠᱟᱜᱼᱟ ᱱᱚᱣᱟ᱾ ᱚᱱᱟ ᱞᱮᱠᱟᱛᱮ ᱱᱚᱣᱟ ᱫᱚ ᱱᱟᱦᱟᱜ ᱟᱵᱚᱨᱮ ᱱᱚᱣᱟ ᱫᱚ ᱱᱟᱦᱟᱜ ᱡᱟᱫᱟᱛᱟᱨ ᱢᱟᱱᱮ ᱩᱲᱤᱥᱥᱟ ᱟᱨ ᱱᱚᱣᱟ ᱡᱷᱟᱲᱠᱷᱚᱸᱰ ᱠᱤᱪᱷᱩ ᱮᱞᱟᱠᱟ ᱨᱮ, ᱤᱱᱟᱹ ᱠᱚᱨᱮ ᱜᱮ ᱱᱟᱦᱟᱜ ᱱᱚᱣᱟ ᱠᱚᱫᱚ ᱮᱦᱚᱵ ᱮᱱᱟ᱾ ᱮᱦᱚᱵ ᱮᱱᱟ ᱟᱨ ᱦᱩᱰᱤᱧ ᱠᱷᱚᱱ ᱱᱚᱣᱟ ᱫᱚᱞᱮ ᱧᱮᱞ ᱟᱹᱜᱩ ᱟᱠᱟᱫᱼᱟ᱾ ᱮᱱᱠᱷᱟᱱ ᱥᱮᱬᱟ ᱠᱟᱛᱮ ᱱᱚᱣᱟ ᱞᱤᱧ ᱯᱟᱸᱡᱟ ᱠᱮᱜᱼᱟ, ᱪᱮᱫ ᱠᱟᱱᱟ? ᱟᱨ ᱱᱤᱛᱚᱜ ᱦᱚᱸ ᱯᱟᱸᱡᱟ ᱞᱤᱧ ᱪᱷᱩᱴᱟᱹᱣ ᱮᱱᱟ, ᱡᱟᱦᱟᱸ ᱡᱮ ᱢᱤᱰᱤᱭᱟ ᱤᱭᱟᱹ ᱠᱚᱨᱮ ᱧᱮᱞᱚᱜ ᱠᱟᱱᱟ, ᱡᱟᱦᱟᱸ ᱡᱮᱠᱚ ᱮᱢᱮᱜᱼᱟ, ᱟᱵᱚᱣᱟᱜ ᱵᱟᱝ ᱠᱟᱱᱟ, ᱩᱲᱤᱭᱟᱹᱣᱟᱜ ᱦᱚᱸ ᱵᱟᱝ ᱠᱟᱱᱟ, ᱮᱠᱫᱚᱢ ᱵᱟᱝ ᱠᱟᱱᱟ ᱩᱲᱤᱭᱟᱹ, ᱯᱩᱨᱟᱹ ᱞᱤᱧ ᱞᱟᱹᱭ ᱫᱟᱲᱮᱭᱟᱜᱼᱟ᱾ ᱦᱮᱸ ᱪᱮ? ᱮᱱᱠᱷᱟᱱ ᱤᱧ ᱢᱮᱱᱮᱫᱼᱟ, ᱦᱤᱱᱫᱩ ᱡᱟᱦᱟᱸᱭ, ᱦᱤᱱᱫᱩ ᱠᱟᱱᱟ ᱠᱚ ᱡᱟᱦᱟᱸᱭ, ᱩᱱᱠᱩᱣᱟᱜ ᱫᱚ ᱡᱮᱛᱮᱭᱟᱜ ᱢᱮᱱᱟᱜᱼᱟ, ᱠᱤᱛᱟᱹᱵ ᱨᱮ ᱢᱮᱱᱟᱜ ᱛᱟᱠᱚᱣᱟ, ᱫᱩᱨᱜᱟᱹ ᱯᱩᱡᱟᱹ ᱢᱮᱱᱟᱜᱼᱟ, ᱠᱟᱹᱞᱤ ᱯᱩᱡᱟᱹ ᱢᱮᱱᱟᱜᱼᱟ, ᱤᱭᱟᱹ ᱠᱚᱨᱮ ᱡᱮᱛᱮᱭᱟᱜ ᱠᱚ ᱚᱞ ᱟᱠᱟᱫ᱾ ᱵᱟᱹᱠᱤ ᱩᱲᱤᱭᱟᱹ ᱠᱤᱛᱟᱹᱵ ᱨᱮᱫᱚ ᱢᱤᱫ ᱚᱠᱟ ᱨᱮᱦᱚᱸ ᱵᱟᱠᱚ ᱚᱞ ᱟᱠᱟᱫ ᱡᱮ ᱨᱚᱡᱚ ᱢᱟᱱᱮ ᱢᱟᱱᱟᱣ ᱟᱠᱚ᱾ ᱮᱱᱠᱷᱟᱱ ᱱᱚᱣᱟ ᱦᱚᱸᱛᱚ ᱩᱲᱤᱭᱟᱹ ᱥᱩᱢᱩᱝ ᱠᱚ ᱢᱟᱱᱟᱣᱮᱫᱼᱟ, ᱟᱠᱚ ᱢᱟ ᱦᱤᱱᱫᱩ ᱠᱟᱱᱟ ᱠᱚ, ᱮᱱᱠᱷᱟᱱ ᱟᱨᱚ ᱦᱤᱱᱫᱩ ᱢᱟ ᱵᱟᱠᱚ ᱵᱟᱲᱟᱭᱟ ᱱᱚᱣᱟ ᱢᱟ᱾ ᱮᱱᱠᱷᱟᱱ ᱪᱮᱫ ᱞᱮᱠᱟᱨᱮ ᱱᱚᱣᱟ ᱫᱚ ᱟᱠᱚᱣᱟᱜ ᱠᱟᱱᱟ? ᱟᱨ ᱟᱠᱚᱣᱟᱜ ᱵᱟᱝ ᱠᱟᱱᱟ᱾ ᱨᱚᱡᱚ ᱥᱚᱵᱫᱚ ᱜᱮ ᱵᱟᱹᱱᱩᱜᱼᱟ, ᱨᱚᱡᱚ ᱨᱮᱱᱟᱜ ᱚᱨᱛᱷ ᱜᱮ ᱵᱟᱹᱱᱩᱜᱼᱟ᱾ ᱪᱮᱫ ᱠᱟᱱᱟ ᱨᱚᱡᱚ? ᱟᱵᱚᱣᱟᱜ ᱨᱮ ᱚᱨᱛᱷ ᱦᱤᱡᱩᱜ ᱠᱟᱱᱟ ᱨᱟᱡᱟ ᱥᱟᱞ, ᱭᱟ ᱨᱟᱡᱟ ᱥᱟᱞᱟ᱾ ᱮᱱᱠᱷᱟᱱ ᱟᱵᱚᱣᱟᱜ ᱫᱚ ᱚᱨᱛᱷᱚ ᱨᱮ ᱦᱤᱡᱩᱜ ᱠᱟᱱᱟ᱾ ᱟᱨ ᱠᱟᱹᱦᱱᱤ, ᱱᱟᱜᱟᱢ ᱥᱟᱞᱟᱜ ᱡᱟᱦᱟᱸ ᱠᱟᱹᱦᱱᱤ ᱢᱮᱱᱟᱜᱼᱟ, ᱚᱱᱟ ᱥᱟᱞᱟᱜ ᱦᱚᱸ ᱱᱚᱣᱟ ᱫᱚ ᱢᱮᱪᱤᱝᱚᱜ ᱠᱟᱱᱟ᱾ ᱱᱚᱣᱟ ᱚᱠᱛᱚ ᱜᱮ ᱦᱩᱭ ᱞᱮᱱᱟ᱾ ᱮᱱᱠᱷᱟᱱ ᱚᱱᱟ ᱤᱫᱤ ᱠᱟᱛᱮ ᱵᱟᱲᱟᱭᱚᱜ ᱠᱟᱱᱟ, ᱱᱚᱣᱟ ᱫᱚ ᱥᱟᱱᱛᱟᱲ ᱠᱚᱣᱟᱜ ᱠᱟᱱᱟ᱾ ᱟᱹᱰᱤ ᱜᱟᱱ ᱯᱟᱨᱟᱵᱽ ᱱᱚᱝᱠᱟ ᱟᱵᱚ ᱦᱚᱲᱟᱜ ᱜᱮ ᱫᱤᱠᱩ ᱠᱚᱫᱚ ᱱᱟᱦᱟᱜ ᱠᱚ ᱠᱟᱹᱢᱤ ᱠᱟᱱᱟ᱾ ᱡᱟᱦᱟᱸ ᱞᱮᱠᱟ ᱫᱤᱠᱩ ᱠᱚ ᱦᱮᱡ ᱮᱱᱟ, ᱥᱩᱱᱫᱚᱨ ᱜᱚᱢᱠᱮ, ᱚᱫᱽᱫᱷᱚᱭᱚᱱ ᱠᱚ ᱡᱟᱦᱟᱸ ᱞᱮᱠᱟᱢ ᱨᱚᱲ ᱮᱫᱟ ᱡᱮ, ᱮᱱᱟᱝ ᱦᱚᱸ ᱱᱚᱣᱟ ᱠᱟᱛᱷᱟᱢ ᱨᱚᱲ ᱠᱮᱫᱟ ᱦᱟᱸᱜ, ᱡᱟᱦᱟᱸ ᱫᱚ ᱟᱹᱰᱤ ᱜᱟᱱ ᱯᱚᱨᱚᱵᱽ ᱯᱩᱱᱟᱹᱭ ᱜᱮ ᱡᱟᱦᱟᱸ ᱢᱟᱱᱮ ᱥᱟᱱᱛᱟᱲ ᱠᱚᱣᱟᱜ ᱯᱚᱨᱚᱵᱽ ᱯᱩᱱᱟᱹᱭ ᱠᱟᱱᱟ, ᱚᱱᱟ ᱫᱤᱠᱩ ᱠᱚ ᱢᱟᱱᱟᱣ ᱮᱫᱟ᱾ ᱠᱤᱱᱛᱩ ᱱᱚᱝᱠᱟ ᱦᱚᱸᱛᱚ ᱧᱮᱞ ᱟᱠᱟᱱᱟ, ᱟᱹᱰᱤ ᱜᱟᱱ ᱫᱤᱠᱩ ᱠᱚᱣᱟᱜ ᱯᱚᱨᱚᱵᱽ ᱯᱩᱱᱟᱹᱭ, ᱫᱤᱠᱩ ᱠᱚᱨᱮᱱ ᱵᱚᱸᱜᱟ ᱵᱩᱨᱩ ᱥᱟᱱᱛᱟᱲ ᱠᱚ ᱢᱟᱱᱟᱣᱮᱫ ᱠᱚᱣᱟ᱾ ᱡᱟᱦᱟᱸ ᱞᱮᱠᱟ ᱥᱚᱨᱚᱥᱚᱛᱤ ᱯᱩᱡᱟᱹ, ᱡᱟᱦᱟᱸ ᱞᱮᱠᱟ ᱵᱤᱥᱥᱚᱠᱚᱨᱢᱟ ᱯᱩᱡᱟᱹ᱾ ᱥᱚᱨᱚᱥᱚᱛᱤ ᱦᱚᱸ ᱡᱟᱦᱟᱸ ᱧᱮᱞᱚᱜ ᱠᱟᱱᱟ, ᱢᱟᱱᱮ ᱥᱠᱩᱞ ᱨᱮ ᱥᱩᱢᱩᱝ ᱯᱟᱹᱦᱤᱞ ᱛᱟᱦᱮᱸ ᱠᱟᱱᱟ, ᱟᱞᱮ ᱞᱮ ᱦᱩᱰᱤᱧ ᱞᱮ ᱛᱟᱦᱮᱸ ᱠᱟᱱ ᱡᱚᱦᱚᱜ ᱫᱚ ᱟᱹᱛᱩ ᱠᱚᱨᱮ ᱫᱚ ᱵᱟᱭ ᱛᱟᱦᱮᱸ ᱠᱟᱱᱟ᱾ ᱥᱠᱩᱞ ᱨᱮᱠᱚ ᱢᱟᱱᱟᱣᱟ, ᱚᱱᱟ ᱦᱚᱸ ᱰᱷᱮᱨ ᱫᱤᱱ ᱠᱷᱚᱱ ᱫᱚ ᱫᱤᱠᱩᱣᱟᱜ ᱫᱚ ᱵᱟᱹᱱᱩᱜ᱾ ᱥᱣᱟᱫᱷᱤᱱ ᱠᱮ ᱵᱟᱫ ᱠᱷᱚᱱ ᱥᱚᱨᱚᱥᱚᱛᱤ ᱱᱚᱣᱟ ᱫᱚᱠᱚ ᱢᱟᱱᱟᱣ ᱟᱹᱜᱩ ᱟᱠᱟᱫ ᱥᱠᱩᱞ ᱨᱮ᱾ ᱟᱠᱚᱣᱟᱜ ᱦᱚᱸ ᱵᱟᱭ ᱛᱟᱦᱮᱸ ᱠᱟᱱᱟ ᱱᱚᱣᱟ ᱥᱚᱨᱚᱥᱚᱛᱤ ᱫᱚ᱾ ᱮᱱᱠᱷᱟᱱ ᱚᱱᱟ ᱯᱚᱨᱮ ᱛᱟᱭᱱᱚᱢ ᱫᱚ ᱥᱠᱩᱞ ᱨᱮ ᱥᱩᱢᱩᱝ ᱠᱚ ᱢᱟᱱᱟᱣᱟ᱾ ᱛᱟᱭᱚᱢ ᱱᱮᱛᱟᱨ ᱫᱚ ᱪᱮᱫ ᱠᱚ ᱪᱤᱠᱟ ᱠᱮᱜᱼᱟ ᱟᱵᱚ ᱦᱚᱲ? ᱛᱟᱭᱱᱚᱢ ᱫᱚ ᱟᱹᱛᱩ ᱫᱤᱥᱚᱢ, ᱢᱟᱱᱮ ᱱᱚᱣᱟ ᱟᱹᱛᱩ ᱠᱚᱨᱮ ᱦᱚᱸ ᱢᱟᱱᱟᱣ ᱠᱚ ᱪᱷᱩᱴᱟᱹᱣ ᱮᱱᱟ᱾ ᱟᱫᱚ ᱱᱚᱣᱟ ᱠᱚᱫᱚ ᱦᱩᱭ ᱫᱟᱲᱮᱭᱟᱜᱼᱟ ᱱᱚᱣᱟ ᱫᱤᱠᱩᱣᱟᱜ ᱧᱮᱞ ᱠᱟᱛᱮ᱾ ᱵᱟᱹᱠᱤ ᱥᱚᱨᱦᱟᱭ, ᱫᱟᱸᱥᱟᱭ, ᱢᱟᱜᱽ ᱵᱚᱸᱜᱟ, ᱱᱚᱣᱟ ᱠᱚᱫᱚ ᱫᱤᱠᱩᱣᱟᱜ ᱱᱚᱠᱚᱞ ᱫᱚ ᱵᱟᱝ᱾ ᱵᱟᱝ ᱠᱟᱱᱟ, ᱱᱚᱣᱟ ᱠᱚᱢᱟ ᱥᱟᱱᱛᱟᱲ ᱠᱚᱣᱟᱜ ᱠᱟᱱᱟ᱾ ᱦᱮᱸ? ᱱᱚᱣᱟ ᱢᱟᱛᱚ ᱥᱟᱱᱛᱟᱲᱟᱜ ᱠᱟᱱᱟ, ᱥᱚᱦᱨᱟᱭ ᱡᱟᱦᱟᱸ, ᱫᱟᱸᱥᱟᱭ ᱡᱟᱦᱟᱸ, ᱱᱚᱣᱟ ᱛᱚ ᱥᱟᱱᱛᱟᱲᱟᱜ ᱠᱟᱱᱟ, ᱠᱟᱨᱚᱱ ᱱᱚᱣᱟ ᱨᱮᱱᱟᱜ ᱛᱚ ᱱᱟᱜᱟᱢ ᱢᱮᱱᱟᱜ ᱟᱠᱟᱫᱟ᱾ ᱟᱨ ᱱᱚᱣᱟ ᱨᱮᱱᱟᱜ ᱫᱚ ᱟᱵᱚ ᱠᱮᱞᱮᱱᱰᱟᱨ ᱛᱮᱭᱟᱨ ᱞᱟᱦᱟ ᱠᱷᱚᱱᱟᱜ ᱜᱮ ᱟᱵᱚ ᱵᱚᱱ ᱢᱟᱱᱟᱣ ᱵᱟᱛᱟᱣ ᱮᱫᱟ ᱪᱟᱸᱫᱚ ᱞᱮᱠᱷᱟ ᱞᱮᱠᱟ ᱛᱮᱜᱮ᱾ ᱦᱮᱸ, ᱚᱱᱟ ᱠᱚᱫᱚ ᱪᱟᱸᱫᱚ ᱦᱤᱥᱟᱹᱵ ᱛᱮ ᱟᱵᱚ ᱫᱚᱵᱚᱱ ᱢᱟᱱᱟᱣᱟ᱾ ᱚᱠᱟ ᱫᱚ ᱟᱵᱚ ᱫᱚ ᱱᱚᱝᱠᱟ ᱦᱚᱸ ᱢᱮᱱᱟᱜᱼᱟ, ᱟᱢᱟᱥ᱾ ᱥᱩᱱᱫᱚᱨ ᱜᱚᱝᱠᱮ, ᱟᱨ ᱢᱤᱫᱴᱮᱱ ᱠᱩᱠᱞᱤ ᱦᱟᱸᱜ᱾ ᱥᱩᱱᱫᱚᱨ ᱜᱚᱝᱠᱮ, ᱟᱸᱡᱚᱢᱚᱜ ᱠᱟᱱᱟ? ᱦᱮᱸ, ᱚᱱᱟ ᱤᱭᱟᱹᱜ ᱠᱟᱱᱟ ᱛᱟᱵᱤᱱ, ᱰᱨᱚᱯᱚᱜ ᱠᱟᱱᱟ, ᱚᱠᱟ ᱡᱚᱜ ᱤᱭᱟᱹᱜ ᱠᱟᱱᱟ, ᱦᱮᱸ ᱥᱮ? ᱪᱚᱞᱚ, ᱟᱸᱡᱚᱢᱚᱜ ᱠᱟᱱᱟ᱾ ᱤᱧ ᱞᱟᱹᱭ ᱫᱟᱹᱧ, ᱦᱮᱸ, ᱞᱟᱹᱭ ᱛᱟᱦᱮᱸᱫ ᱤᱧ, ᱟᱨ ᱢᱤᱫᱴᱮᱱ ᱱᱚᱰᱮ ᱠᱩᱠᱞᱤ ᱛᱮᱭᱟᱨ ᱜᱚᱫᱚᱜ ᱠᱟᱱᱟ᱾ ᱡᱟᱦᱟᱸ ᱞᱮᱠᱟ ᱫᱚ ᱵᱮᱛᱠᱩᱸᱫᱽᱨᱤ ᱰᱟᱹᱦᱤ ᱨᱮ, ᱮᱱᱠᱷᱟᱱ ᱱᱚᱣᱟ ᱨᱮᱱᱟᱜ ᱪᱮᱫᱟᱜ ᱪᱷᱟᱹᱴᱭᱟᱹᱨ ᱵᱟᱝ ᱦᱩᱭ ᱞᱮᱱᱟ? ᱱᱚᱣᱟ ᱜᱮ ᱱᱟᱦᱟᱜ ᱟᱫᱚᱞᱤᱧ ᱞᱟᱹᱭᱮᱫᱼᱟ, ᱡᱟᱦᱟᱸ ᱡᱮ ᱱᱤᱛᱚᱜ ᱠᱚ ᱞᱟᱹᱭᱮᱫᱼᱟ ᱫᱮᱥ ᱠᱩᱸᱫᱽᱨᱤ ᱰᱟᱹᱦᱤ, ᱱᱚᱣᱟ ᱨᱮᱦᱚᱸ ᱯᱟᱸᱡᱟ ᱞᱤᱧ ᱪᱷᱩᱴᱟᱹᱣ ᱮᱱᱟ᱾ ᱫᱮᱥ ᱠᱩᱸᱫᱽᱨᱤ ᱰᱟᱹᱦᱤ ᱨᱮ ᱦᱩᱭ ᱫᱟᱲᱮᱭᱟᱜᱼᱟ ᱯᱨᱚᱥᱛᱟᱵ ᱠᱚ ᱟᱹᱜᱩ ᱞᱟᱜᱼᱟ, ᱵᱟᱹᱠᱤ ᱯᱟᱥ ᱠᱚᱫᱚ ᱵᱟᱭ ᱯᱟᱥ ᱟᱠᱟᱱᱟ᱾ ᱮᱱᱠᱷᱟᱱ ᱱᱤᱛᱚᱜ ᱠᱚ ᱪᱤᱠᱟᱭᱮᱫᱼᱟ, ᱠᱤᱪᱷᱩ ᱜᱟᱱ ᱦᱚᱲ, ᱠᱤᱪᱷᱩ ᱮᱞᱟᱠᱟ ᱨᱮᱱ ᱦᱚᱲ ᱱᱟᱦᱟᱜ ᱞᱤᱧ ᱞᱟᱹᱭ ᱟᱹᱵᱤᱱ ᱠᱟᱱᱟ, ᱜᱚᱴᱟ ᱫᱚ ᱵᱟᱝ ᱜᱮ, ᱩᱱᱠᱩ ᱱᱟᱦᱟᱜ ᱯᱚᱱᱰᱤᱛ ᱨᱚᱜᱷᱩᱱᱟᱛᱷ ᱢᱩᱨᱢᱩ ᱥᱟᱢᱟᱝ ᱠᱟᱛᱮ, ᱨᱚᱜᱷᱩᱱᱟᱛᱷ ᱢᱩᱨᱢᱩ ᱢᱟᱱᱮ ᱵᱞᱮᱠᱢᱮᱞ ᱠᱟᱛᱮ ᱞᱮᱠᱟ ᱠᱟᱹᱢᱤ ᱠᱚ ᱪᱷᱩᱴᱟᱹᱣ ᱟᱠᱟᱱᱟ, ᱡᱮ ᱯᱚᱱᱰᱤᱛ ᱨᱚᱜᱷᱩᱱᱟᱛᱷ ᱢᱩᱨᱢᱩ ᱱᱚᱣᱟᱭ ᱢᱮᱱ ᱟᱠᱟᱜᱼᱟ, ᱮᱱᱠᱷᱟᱱ ᱜᱚᱞᱚᱛ ᱠᱟᱱᱟ᱾ ᱚᱱᱟ ᱫᱚ ᱪᱤᱠᱟᱛᱮ? ᱢᱤᱫ ᱦᱚᱲ ᱥᱟᱞᱟᱜ ᱞᱤᱧ ᱜᱟᱞᱢᱟᱨᱟᱣ ᱠᱮᱜᱼᱟ, ᱩᱱᱤ ᱦᱚᱸ ᱯᱨᱚᱛᱤᱥᱴᱷᱟ ᱦᱚᱲ ᱠᱟᱱᱟᱭ, ᱚᱞ ᱯᱟᱲᱦᱟᱣ ᱦᱚᱲ ᱠᱟᱱᱟᱭ᱾ ᱥᱩᱱᱫᱚᱨ ᱜᱚᱝᱠᱮ, ᱥᱩᱱᱫᱚᱨ ᱜᱚᱝᱠᱮ, ᱞᱟᱹᱭ ᱛᱟᱦᱮᱸᱫ ᱤᱧ, ᱦᱚᱸᱜᱼᱚᱭ ᱱᱚᱣᱟ ᱠᱞᱤᱭᱟᱨ ᱜᱚᱫ ᱠᱟᱜ ᱢᱮ, ᱟᱢ ᱡᱟᱦᱟᱸᱢ ᱞᱟᱹᱭ ᱠᱮᱫᱟ ᱡᱮ ᱯᱚᱱᱰᱤᱛ ᱨᱚᱜᱷᱩᱱᱟᱛᱷ ᱢᱩᱨᱢᱩ ᱱᱚᱣᱟᱭ ᱞᱟᱹᱭ ᱟᱠᱟᱫᱟᱭ, ᱱᱚᱣᱟ ᱢᱟᱱᱮ ᱪᱮᱫ ᱮ ᱞᱟᱹᱭ ᱟᱠᱟᱫᱟᱭ? ᱚᱱᱟ ᱜᱮ ᱱᱟᱦᱟᱜ ᱞᱤᱧ ᱞᱟᱹᱭ ᱟᱹᱵᱤᱱ ᱠᱟᱱᱟ᱾ ᱚᱸᱰᱮ ᱠᱚ ᱞᱟᱹᱭᱮᱜᱼᱟ, ᱵᱟᱝᱟ, ᱚᱸᱰᱮ ᱱᱚᱣᱟ ᱤᱭᱟᱹ ᱦᱩᱭ ᱞᱮᱱᱟ, ᱜᱮᱥᱠᱩᱸᱫᱽᱨᱤ ᱰᱟᱹᱦᱤ ᱨᱮ 1977 ᱨᱮ ᱚᱸᱰᱮ ᱵᱤᱪᱟᱹᱨ ᱦᱩᱭ ᱞᱮᱱᱟ᱾ ᱮᱱᱠᱷᱟᱱ ᱚᱸᱰᱮ ᱠᱚ ᱞᱟᱹᱭᱟ, ᱯᱟᱸᱪᱴᱤ ᱨᱟᱡᱽ ᱨᱤᱱ ᱯᱟᱨᱜᱟᱱᱟ ᱟᱨ ᱢᱟᱹᱡᱷᱤ ᱠᱚᱠᱚ ᱡᱟᱣᱨᱟ ᱞᱮᱱᱟ ᱚᱸᱰᱮ, ᱟᱫᱚ ᱚᱱᱟ ᱠᱚ ᱯᱟᱥ ᱟᱠᱟᱜᱼᱟ, ᱥᱚᱦᱨᱟᱭ ᱫᱚ ᱱᱚᱣᱟ ᱨᱮᱫᱚ ᱵᱟᱝ ᱜᱮ, ᱟᱢᱟᱥ ᱨᱮᱫᱚ᱾ ᱮᱱᱠᱷᱟᱱ ᱟᱫᱚᱧ ᱠᱩᱞᱤ ᱠᱚᱣᱟ, ᱟᱫᱚ ᱢᱤᱫᱴᱟᱝ ᱩᱱᱤ ᱦᱚᱸ ᱱᱚᱣᱟ ᱠᱟᱛᱷᱟᱭ ᱢᱮᱱᱟ, ᱟᱫᱚᱧ ᱢᱮᱛᱟᱭᱟ, ᱟᱪᱪᱷᱟ, ᱞᱟᱹᱭ ᱢᱮᱥᱮ ᱟᱢ, ᱟᱢ ᱛᱤᱱᱟᱹᱜ ᱩᱢᱮᱨ ᱨᱮᱱ ᱦᱚᱲ ᱠᱟᱱᱟᱢ? ᱟᱨ ᱧᱮᱞᱮ ᱠᱟᱹᱱᱟᱹᱧ ᱠᱚᱢ ᱩᱢᱮᱨ ᱨᱮ᱾ ᱟᱫᱚᱧ ᱢᱮᱛᱟᱭ ᱠᱟᱱᱟ, ᱟᱞᱮ ᱫᱚ ᱯᱚᱱᱰᱤᱛ ᱨᱟᱹᱜᱷᱩᱱᱟᱛᱷ ᱢᱩᱨᱢᱩ ᱥᱟᱞᱟᱜ ᱫᱩᱲᱩᱵ ᱛᱤᱸᱜᱩ ᱦᱚᱲ ᱠᱟᱱᱟᱞᱮ᱾ ᱛᱤᱥ ᱦᱚᱸ ᱯᱚᱱᱰᱤᱛ ᱨᱟᱹᱜᱷᱩᱱᱟᱛᱷ ᱢᱩᱨᱢᱩ ᱟᱡᱟᱜ ᱢᱚᱪᱟᱛᱮ ᱵᱟᱭ ᱢᱮᱱ ᱟᱠᱟᱫᱼᱟ ᱵᱤᱪᱟᱹᱨ ᱠᱚᱨᱮ ᱡᱮ ᱱᱚᱣᱟ ᱫᱚᱵᱚᱱ ᱵᱚᱫᱚᱞᱟ᱾ ᱛᱤᱥ ᱦᱚᱸ ᱢᱟᱹᱡᱷᱤ ᱯᱟᱨᱜᱟᱱᱟ ᱠᱚ ᱵᱟᱠᱚ ᱢᱮᱱ ᱟᱠᱟᱫᱼᱟ, ᱵᱟᱝᱜᱟᱞ ᱨᱤᱱ ᱦᱚᱸ ᱪᱮ ᱤᱭᱟᱹ ᱨᱤᱱ ᱦᱚᱸ ᱪᱮ ᱟᱥᱟᱢ ᱨᱤᱱ ᱦᱚᱸ, ᱱᱚᱣᱟ ᱠᱚᱫᱚ ᱵᱚᱱ ᱵᱚᱫᱚᱞᱟ᱾ ᱢᱟᱹᱡᱷᱤ ᱯᱟᱨᱜᱟᱱᱟ ᱵᱟᱠᱚ ᱢᱮᱱ ᱟᱠᱟᱫᱼᱟ᱾ ᱯᱚᱱᱰᱤᱛ ᱨᱟᱹᱜᱷᱩᱱᱟᱛᱷ ᱢᱩᱨᱢᱩ ᱦᱚᱸ ᱟᱡᱟᱜ ᱢᱚᱪᱟ ᱛᱤᱧ ᱟᱸᱡᱚᱢ ᱟᱠᱟᱫᱼᱟ, ᱚᱱᱟ ᱠᱚᱫᱚ ᱵᱟᱭ ᱢᱮᱱ ᱟᱠᱟᱫᱼᱟ᱾ ᱦᱮᱸ, ᱪᱮ ᱛᱤᱥ ᱦᱚᱸ ᱟᱡᱟᱜ ᱢᱤᱴᱤᱝ ᱨᱮ, ᱠᱤᱛᱟᱹᱵ ᱨᱮᱦᱚᱸ ᱵᱟᱭ ᱚᱞ ᱟᱠᱟᱫᱼᱟ᱾ ᱟᱨ ᱚᱠᱟ ᱠᱷᱚᱱ ᱱᱩᱠᱩ ᱠᱚ ᱢᱮᱱᱮᱜᱼᱟ ᱵᱟᱝᱟ ᱩᱱ ᱡᱚᱦᱚᱜ ᱤᱭᱟᱹ ᱞᱟᱜᱼᱟ? ᱫᱮᱠᱷᱟᱣ ᱢᱟᱠᱚ᱾ ᱦᱮᱸ, ᱪᱮ ᱨᱮᱡᱩᱞᱮᱥᱚᱱ ᱪᱮᱫ ᱯᱟᱥ ᱟᱠᱟᱱᱟ ᱟᱨ ᱚᱠᱚᱭ ᱠᱚᱣᱟᱜ ᱢᱮᱱᱟᱜᱼᱟ, ᱚᱱᱟ ᱦᱳᱣᱟᱴᱥᱮᱯ ᱨᱮᱠᱚ ᱵᱷᱮᱡᱟᱭ ᱢᱟ᱾ ᱦᱮᱸ, ᱪᱮ ᱧᱮᱞ ᱦᱩᱭᱩᱜᱼᱟ᱾ ᱟᱨ ᱦᱩᱭ ᱫᱟᱲᱮᱭᱟᱜᱼᱟ ᱯᱨᱚᱥᱛᱟᱵ ᱨᱮ ᱦᱮᱡ ᱞᱮᱱᱟ, ᱵᱟᱹᱠᱤ ᱚᱱᱟ ᱵᱟᱭ ᱯᱟᱥ ᱟᱠᱟᱱᱟ᱾ ᱪᱤᱠᱟᱛᱮ ᱢᱟᱹᱡᱷᱤ ᱯᱟᱨᱜᱟᱱᱟ ᱠᱚᱦᱚᱸ ᱱᱚᱣᱟ ᱫᱚ ᱵᱟᱠᱚ ᱨᱚᱲ ᱟᱠᱟᱫᱼᱟ? ᱩᱱᱠᱩ ᱜᱮᱥᱮ ᱠᱚ ᱯᱟᱥᱱᱟᱣᱟ ᱚᱱᱟ, ᱩᱱᱠᱩ ᱢᱟ ᱵᱟᱠᱚ ᱯᱟᱥᱱᱟᱣᱮᱫᱼᱟ᱾ ᱮᱱᱠᱷᱟᱱ ᱚᱱᱟ ᱦᱚᱸ ᱟᱹᱞᱤᱧ ᱞᱟᱹᱭ ᱟᱹᱵᱤᱱ ᱠᱟᱱᱟ, ᱚᱱᱟ ᱦᱚᱸᱞᱤᱧ ᱞᱟᱹᱭ ᱟᱹᱵᱤᱱ ᱠᱟᱱᱟ, ᱨᱟᱹᱜᱷᱩᱱᱟᱛᱷ ᱢᱩᱨᱢᱩᱭ ᱛᱟᱦᱮᱸ ᱠᱟᱱᱟ, ᱩᱱ ᱡᱚᱦᱚᱜ ᱫᱚ ᱟᱠᱚ ᱦᱚᱸ ᱵᱟᱠᱚ ᱥᱚᱨᱦᱟᱭ᱾ ᱡᱟᱦᱟᱸ ᱮᱞᱟᱠᱟ ᱨᱮᱠᱚ ᱞᱟᱹᱭᱮᱫᱼᱟ ᱯᱚᱱᱰᱤᱛ ᱨᱟᱹᱜᱷᱩᱱᱟᱛᱷ ᱢᱩᱨᱢᱩᱣᱟᱜ ᱞᱮ ᱢᱟᱱᱟᱣᱮᱫ, ᱚᱱᱟ ᱚᱠᱛᱚ ᱫᱚ ᱟᱠᱚ ᱦᱚᱸ ᱵᱟᱠᱚ ᱢᱟᱱᱟᱣ ᱟᱠᱟᱫ᱾ ᱱᱤᱛ ᱫᱷᱟᱹᱵᱤᱡ ᱢᱟᱱᱮ 2 ᱥᱟᱞ ᱢᱟᱲᱟᱝ ᱱᱟᱦᱟᱜ ᱵᱷᱤᱰᱤᱭᱳᱧ ᱧᱮᱞ ᱠᱮᱜᱼᱟ, ᱚᱱᱟ ᱠᱚ ᱵᱚᱫᱚᱞ ᱱᱟᱦᱟᱜ ᱠᱚ ᱢᱮᱱᱮᱫ᱾ ᱩᱱᱠᱩ ᱥᱟᱞᱟᱜ ᱦᱚᱸ ᱤᱧ ᱫᱩᱧ ᱥᱚᱢᱯᱚᱨᱠ ᱠᱮᱜᱼᱟ, ᱩᱱᱠᱩᱣᱟᱜ ᱦᱚᱸ ᱛᱟᱭᱱᱚᱢ ᱫᱚ ᱚᱱᱟ ᱞᱟᱹᱭ ᱨᱮᱱᱟᱜ ᱤᱭᱟᱹ ᱜᱮ ᱵᱟᱹᱱᱩᱜ᱾ ᱟᱫᱚ ᱚᱱᱮ ᱚᱱᱠᱟ ᱟᱵᱚ ᱦᱚᱲ ᱫᱷᱚᱨᱚᱢ ᱨᱮ ᱤᱭᱟᱹ ᱠᱟᱛᱮ ᱦᱚᱲ ᱵᱚᱱ ᱦᱟᱹᱴᱤᱧᱮᱫ ᱠᱚᱣᱟ᱾ ᱦᱮᱸ ᱪᱮ, ᱟᱵᱚᱣᱟᱜ ᱱᱟᱜᱟᱢ, ᱤᱧ ᱢᱮᱱᱮᱫᱼᱟ, 77 ᱨᱮᱫᱚ ᱟᱵᱚᱣᱟᱜ ᱱᱟᱜᱟᱢ ᱫᱚ ᱚᱱᱟ ᱯᱚᱨᱮ ᱫᱚ ᱵᱟᱝ ᱠᱟᱱᱟ, 77 ᱯᱚᱨᱮ ᱨᱮᱱᱟᱜ ᱱᱟᱜᱟᱢ ᱫᱚ ᱵᱟᱝ ᱠᱟᱱᱟ, ᱚᱱᱟ ᱠᱷᱚᱱ ᱢᱟᱲᱟᱝ ᱨᱮᱱᱟᱜ ᱱᱟᱜᱟᱢ ᱠᱟᱱᱟ᱾ ᱮᱱᱠᱷᱟᱱ ᱥᱮᱫᱟᱭ ᱦᱟᱯᱲᱟᱢᱟᱜ ᱱᱟᱜᱟᱢ ᱡᱩᱫᱤᱢ ᱵᱚᱫᱚᱞᱮᱜᱼᱟ, ᱮᱱᱠᱷᱟᱱ ᱱᱚᱣᱟ ᱫᱚ ᱱᱟᱦᱟᱜ ᱦᱚᱲ ᱵᱚᱱ ᱦᱟᱹᱴᱤᱧᱚᱜ ᱠᱟᱱᱟ, ᱠᱤᱪᱷᱩ ᱠᱤᱪᱷᱩ ᱡᱟᱭᱜᱟ ᱨᱮᱱ ᱦᱚᱲ ᱵᱚᱱ ᱦᱟᱹᱴᱤᱧᱚᱜᱼᱟ, ᱵᱟᱥ ᱱᱚᱝᱠᱟ ᱜᱮ ᱛᱟᱭᱱᱚᱢ ᱫᱚ ᱪᱟᱞᱟᱜᱼᱟ᱾ ᱚᱱᱟᱛᱮ ᱱᱚᱣᱟ ᱫᱚ ᱮᱲᱮ ᱠᱟᱱᱟ᱾ ᱡᱟᱦᱟᱸ ᱜᱮᱠᱚ ᱢᱮᱱᱮᱜᱼᱟ ᱯᱚᱱᱰᱤᱛ ᱨᱟᱹᱜᱷᱩᱱᱟᱛᱷ ᱢᱩᱨᱢᱩ ᱛᱟᱦᱮᱱ ᱨᱮ ᱱᱚᱣᱟ ᱯᱟᱥ ᱟᱠᱟᱱᱟ, ᱤᱧᱤᱧ ᱢᱮᱱᱮᱜᱼᱟ ᱵᱟᱭ ᱯᱟᱥ ᱟᱠᱟᱱᱟ᱾ ᱪᱮᱫ ᱞᱟᱹᱜᱤᱫ? ᱢᱟᱹᱡᱷᱤ ᱯᱟᱨᱜᱟᱱᱟ ᱚᱠᱚᱭ ᱦᱚᱸ ᱵᱟᱠᱚ ᱨᱚᱲ ᱟᱠᱟᱫᱼᱟ, ᱥᱚᱢᱟᱡᱽ ᱨᱤᱱ ᱦᱚᱲ ᱚᱠᱚᱭ ᱦᱚᱸ ᱱᱚᱣᱟ ᱫᱚ ᱵᱚᱫᱚᱞ ᱫᱚ ᱵᱟᱠᱚ ᱤᱭᱟᱹ ᱟᱠᱟᱫᱼᱟ᱾ ᱯᱚᱱᱰᱤᱛ ᱨᱚᱜᱷᱩᱱᱟᱛᱷ ᱢᱩᱨᱢᱩ ᱦᱚᱸ ᱠᱤᱛᱟᱹᱵ ᱨᱮ ᱵᱟᱭ ᱚᱞ ᱟᱠᱟᱫᱼᱟ᱾ ᱚᱠᱟ ᱠᱤᱛᱟᱹᱵ ᱨᱮ? ᱩᱱᱤ ᱢᱟ ᱠᱤᱛᱟᱹᱵ ᱠᱚᱭ ᱚᱞᱮᱜᱼᱟ ᱥᱮ, ᱱᱚᱣᱟ ᱵᱚᱱ ᱵᱚᱫᱚᱞ ᱠᱷᱟᱱ ᱚᱱᱟ ᱚᱞᱟ, ᱚᱱᱟ ᱦᱚᱸ ᱵᱟᱭ ᱚᱞ ᱟᱠᱟᱫᱼᱟ᱾ ᱟᱡᱟᱜ ᱢᱚᱪᱟ ᱛᱮᱦᱚᱸ ᱵᱟᱹᱧ ᱟᱸᱡᱚᱢ ᱟᱠᱟᱫᱼᱟ ᱤᱧ ᱫᱚ᱾ ᱦᱮᱸ ᱪᱮ, ᱟᱞᱮ ᱫᱚ ᱳᱭ ᱨᱚᱠᱚᱢ ᱞᱮ ᱛᱟᱦᱮᱸ ᱠᱟᱱᱟ, ᱵᱟᱹᱠᱤ ᱟᱡᱟᱜ ᱢᱤᱴᱤᱝ ᱠᱚᱨᱮ ᱫᱚᱞᱮ ᱥᱩᱨ ᱵᱟᱲᱟ, ᱨᱟᱡᱽᱱᱚᱜᱚᱨ ᱠᱚᱨᱮ ᱜᱮ ᱯᱨᱚᱛᱷᱚᱢ ᱫᱚ ᱦᱤᱡᱩᱜ ᱛᱟᱦᱮᱸᱫ ᱟᱞᱮ ᱡᱷᱟᱲᱠᱷᱚᱸᱰ ᱨᱮ, ᱢᱟᱱᱮ ᱩᱱ ᱡᱚᱦᱚᱜ ᱫᱚ ᱵᱤᱦᱟᱨ ᱛᱟᱦᱮᱸ ᱠᱟᱱᱟ᱾ ᱮᱱᱠᱷᱟᱱ ᱨᱟᱡᱽᱱᱚᱜᱚᱨ ᱮᱞᱟᱠᱟ ᱜᱮ ᱯᱨᱚᱛᱷᱚᱢ ᱫᱚᱭ ᱦᱮᱡᱼᱟ ᱵᱤᱦᱟᱨ ᱨᱮᱫᱚ, ᱮᱴᱟᱜ ᱠᱚᱨᱮ ᱫᱚ ᱵᱟᱭ ᱪᱟᱞᱟᱣᱟ᱾ ᱩᱲᱤᱥᱥᱟ ᱠᱚᱨᱮ ᱫᱚ ᱱᱟᱦᱟᱜ, ᱩᱲᱤᱥᱥᱟ ᱯᱚᱨᱮ ᱫᱚ ᱟᱞᱮ ᱱᱚᱣᱟ ᱡᱷᱟᱲᱠᱷᱚᱸᱰ ᱨᱮᱜᱮ ᱱᱟᱦᱟᱜ ᱯᱨᱚᱪᱟᱨ ᱫᱚ ᱢᱟᱲᱟᱝ ᱫᱚᱭ ᱮᱦᱚᱵ ᱟᱠᱟᱫᱟ᱾ ᱟᱨ ᱚᱠᱟᱨᱮ? ᱨᱟᱡᱽᱱᱚᱜᱚᱨ ᱨᱮᱜᱮ ᱟᱥᱲᱟ ᱫᱚᱭ ᱠᱷᱩᱞᱟᱹᱣ ᱞᱟᱜᱼᱟ, ᱡᱟᱦᱟᱸ ᱡᱮ 70 71 ᱨᱮᱱᱟᱜ ᱠᱟᱛᱷᱟᱧ ᱞᱟᱹᱭᱟ᱾ 70 71 ᱨᱮ ᱯᱨᱚᱛᱷᱚᱢ ᱚᱸᱰᱮᱱᱟᱜ ᱮ ᱠᱷᱩᱞᱟᱹᱣ ᱞᱟᱜᱼᱟ᱾ ᱟᱞᱮ ᱞᱮ ᱵᱟᱲᱟᱭᱟ, ᱚᱸᱰᱮ ᱦᱚᱸ ᱡᱟᱦᱟᱸᱭ ᱵᱷᱟᱜᱽᱵᱚᱛ ᱯᱟᱨᱜᱟᱱᱟ, ᱟᱹᱰᱤ ᱱᱟᱢᱤ ᱯᱟᱨᱜᱟᱱᱟᱭ ᱛᱟᱦᱮᱸ ᱠᱟᱱᱟ, ᱩᱱᱤ ᱴᱷᱮᱱ ᱫᱚ ᱵᱟᱨᱟᱵᱟᱨ ᱩᱱᱤ ᱚᱲᱟᱜ ᱨᱮ ᱫᱩᱲᱩᱵ ᱤᱧ ᱧᱮᱞ ᱟᱠᱟᱫᱮᱭᱟ᱾ ᱟᱞᱮ ᱦᱚᱸ ᱚᱱᱟ ᱥᱩᱨ ᱨᱮᱜᱮ ᱞᱮ ᱛᱟᱦᱮᱸ, ᱨᱳᱰ ᱦᱟᱱᱟ ᱥᱟ ᱱᱚᱣᱟ ᱥᱟ, ᱚᱸᱰᱮ ᱠᱷᱚᱱ ᱠᱚ ᱧᱮᱞᱚᱜ ᱜᱮᱭᱟ᱾ ᱮᱱᱠᱷᱟᱱ ᱟᱞᱮ ᱞᱮ ᱪᱟᱞᱟᱜ ᱜᱮᱭᱟ, ᱟᱫᱚ ᱚᱸᱰᱮ ᱠᱚ ᱜᱟᱞᱢᱟᱨᱟᱣᱟ ᱠᱚ, ᱢᱟᱱᱮ ᱤᱭᱟᱹ ᱦᱚᱲ ᱠᱟᱱᱟ ᱠᱚ, ᱦᱮᱸ ᱪᱮ᱾ ᱮᱱᱠᱷᱟᱱ ᱩᱱᱠᱩ ᱥᱟᱞᱟᱜ ᱢᱟ ᱡᱟᱦᱟᱱᱟᱜ ᱢᱟ ᱠᱷᱟᱹᱞᱤ ᱞᱮ ᱟᱸᱡᱚᱢ ᱵᱟᱲᱟᱭ ᱜᱮᱭᱟ᱾ ᱚᱠᱟ ᱡᱚᱦᱚᱜ ᱢᱤᱴᱤᱝ ᱟᱠᱚ ᱨᱟᱡᱽᱱᱚᱜᱚᱨ ᱦᱟᱴ ᱨᱮ, ᱦᱟᱴ ᱢᱚᱭᱫᱟᱱ ᱨᱮ, ᱨᱚᱵᱤᱵᱟᱨ ᱠᱮ ᱨᱚᱵᱤᱵᱟᱨ, ᱮᱱᱠᱷᱟᱱ ᱚᱱᱟ ᱨᱮᱦᱚᱸ ᱟᱞᱮ ᱫᱚ ᱠᱤᱪᱷᱩ ᱠᱤᱪᱷᱩ ᱫᱚᱞᱮ ᱮᱴᱮᱱ ᱵᱟᱲᱟ ᱟᱠᱟᱫᱟ᱾ ᱚᱸᱰᱮ ᱦᱚᱸ ᱱᱚᱣᱟ ᱠᱟᱛᱷᱟ ᱠᱚᱫᱚ ᱵᱟᱠᱚ ᱨᱚᱲ ᱟᱠᱟᱫᱼᱟ, ᱚᱠᱚᱭ ᱢᱟᱹᱡᱷᱤ ᱦᱚᱸ, ᱚᱠᱚᱭ ᱯᱟᱨᱜᱟᱱᱟ ᱦᱚᱸ ᱪᱮ ᱟᱡ ᱦᱚᱸ ᱵᱟᱭ ᱨᱚᱲ ᱟᱠᱟᱫᱼᱟ ᱱᱚᱣᱟ ᱠᱟᱛᱷᱟ᱾ ᱟᱨ ᱫᱮᱥ ᱠᱩᱸᱫᱽᱨᱤ ᱰᱟᱹᱦᱤ ᱨᱮᱱᱟᱜ ᱥᱟᱢᱟᱝ ᱠᱟᱛᱮ ᱟᱨ ᱱᱤᱛᱚᱜ ᱠᱚ ᱵᱚᱫᱚᱞᱮᱜᱼᱟ, ᱩᱱᱤ ᱛᱟᱦᱮᱱ ᱨᱮᱫᱚ ᱵᱟᱠᱚ ᱵᱚᱫᱚᱞ ᱞᱟᱜᱼᱟ, ᱩᱱᱤ ᱛᱟᱦᱮᱱ ᱨᱮᱫᱚ ᱵᱟᱠᱚ ᱵᱮᱱᱟᱣ ᱞᱟᱜᱼᱟ ᱠᱚᱦᱚᱸ, ᱱᱤᱛᱚᱜ ᱠᱚ ᱵᱚᱫᱚᱞᱮᱜᱼᱟ᱾ ᱮᱱᱠᱷᱟᱱ ᱱᱚᱣᱟ ᱫᱚ ᱴᱷᱤᱠᱟᱹᱜ ᱠᱟᱱᱟ, ᱱᱚᱣᱟ ᱫᱚ ᱜᱚᱞᱚᱛ ᱠᱟᱱᱟ᱾ ᱦᱮᱸ, ᱟᱫᱚ ᱮᱱᱠᱷᱟᱱ ᱱᱚᱣᱟ ᱫᱚ ᱟᱢ ᱥᱚᱦᱨᱟᱭ ᱨᱮᱱᱟᱜ ᱠᱟᱛᱷᱟᱢ ᱞᱟᱹᱭᱫᱟ ᱦᱟᱸᱜ, ᱡᱟᱦᱟᱸ ᱞᱮᱠᱟ ᱠᱩᱱᱟᱹᱢᱤ ᱨᱮ ᱱᱤᱛ ᱠᱟᱛᱷᱟ ᱠᱚ ᱟᱹᱜᱩᱭᱮᱫᱟ, ᱚᱱᱟ ᱠᱟᱛᱷᱟᱢ ᱞᱟᱹᱭᱫᱟ᱾ ᱪᱮᱫ ᱞᱮᱠᱟ? ᱞᱟᱹᱭᱫᱟᱹᱧ, ᱱᱚᱣᱟᱴᱟᱜ ᱫᱚ ᱟᱢ ᱥᱚᱦᱨᱟᱭ ᱨᱮᱱᱟᱜ ᱠᱟᱛᱷᱟᱢ ᱞᱟᱹᱭ ᱠᱮᱫᱟ᱾ ᱦᱮᱸ, ᱱᱚᱣᱟ ᱫᱚ ᱱᱟᱦᱟᱜ ᱥᱚᱦᱨᱟᱭ ᱨᱮᱱᱟᱜ ᱠᱟᱛᱷᱟ ᱞᱟᱹᱭ ᱮᱱᱟ᱾ ᱥᱚᱦᱨᱟᱭ ᱨᱮᱱᱟᱜ ᱠᱟᱛᱷᱟ ᱡᱟᱦᱟᱸ ᱠᱚ ᱞᱟᱹᱭᱮᱜᱼᱟ, ᱱᱚᱣᱟ ᱫᱚᱵᱚᱱ ᱵᱚᱫᱚᱞᱟ᱾ ᱱᱚᱣᱟ ᱠᱟᱛᱷᱟ ᱱᱟᱜ ᱞᱟᱹᱭᱩᱜ ᱠᱟᱱᱟ, ᱮᱱᱠᱷᱟᱱ ᱱᱚᱣᱟ ᱫᱚ ᱧᱮᱞᱚᱜ ᱠᱟᱱᱟ, ᱟᱵᱚ ᱥᱮᱫᱟᱭ ᱫᱚ ᱟᱵᱚ ᱜᱮᱠᱚ ᱢᱟᱱᱟᱣ ᱛᱟᱦᱮᱸᱫ ᱟᱢᱟᱥ ᱨᱮ᱾ ᱟᱨ ᱚᱱᱟ ᱚᱠᱛᱚ ᱦᱩᱭ ᱞᱮᱱᱛᱮ ᱚᱱᱟ ᱚᱠᱛᱚ ᱫᱚ ᱱᱟᱦᱟᱜ ᱱᱚᱣᱟ ᱫᱚᱠᱚ ᱢᱟᱱᱟᱣ ᱟᱠᱟᱫ ᱛᱟᱵᱚᱱᱟ᱾ ᱡᱟᱦᱟᱸ ᱡᱮ ᱱᱚᱰᱮ ᱦᱚᱸ ᱧᱮᱞ ᱟᱠᱟᱱᱟ, ᱤᱧ ᱫᱚ 10 ᱥᱟᱞ ᱠᱷᱚᱱ ᱱᱚᱣᱟ ᱨᱮᱱᱟᱜ ᱮᱠᱟᱞ ᱥᱩᱱᱫᱚᱨ ᱜᱚᱝᱠᱮ, ᱮᱱᱠᱷᱟᱱ ᱟᱢᱮᱢ ᱞᱟᱹᱭ ᱦᱚᱪᱚᱭᱮᱫᱟ ᱡᱮ ᱵᱮᱛᱠᱩᱸᱫᱽᱨᱤ ᱰᱟᱹᱦᱤ ᱨᱮ ᱜᱩᱨᱩ ᱜᱚᱝᱠᱮ ᱛᱟᱦᱚᱞᱮ ᱵᱟᱭ ᱞᱟᱹᱭ ᱟᱠᱟᱫᱟᱭ? ᱢᱟ ᱢᱮᱱ ᱟᱹᱵᱤᱱ ᱟᱨᱚ ᱢᱤᱫ ᱫᱷᱟᱣ᱾ ᱞᱟᱹᱭᱫᱟᱹᱧ, ᱮᱱᱠᱷᱟᱱ ᱟᱢᱮᱢ ᱞᱟᱹᱭ ᱦᱚᱪᱚᱭᱮᱫᱟ ᱡᱮ ᱵᱮᱛᱠᱩᱸᱫᱽᱨᱤ ᱰᱟᱹᱦᱤ ᱨᱮ ᱜᱩᱨᱩ ᱜᱚᱢᱠᱮ ᱱᱚᱣᱟ ᱵᱟᱭ ᱞᱟᱹᱭ ᱦᱚᱪᱚ ᱠᱟᱫᱟᱭ? ᱦᱮᱸ, ᱵᱮᱛᱠᱩᱸᱫᱽᱨᱤ ᱰᱟᱹᱦᱤ ᱨᱮ ᱟᱡ ᱫᱚ ᱱᱟᱦᱟᱜ ᱱᱚᱣᱟ ᱫᱚ ᱵᱟᱭ ᱯᱨᱚᱪᱟᱨ ᱟᱠᱟᱫᱼᱟ᱾ ᱚᱠᱚᱭ ᱠᱚ ᱯᱨᱚᱥᱛᱟᱵ ᱠᱚ ᱫᱚᱦᱚ ᱞᱟᱜᱼᱟ, ᱦᱩᱭ ᱫᱟᱲᱮᱭᱟᱜᱼᱟ, ᱚᱠᱚᱭ ᱠᱚ ᱚᱱᱠᱟᱱ ᱩᱭᱦᱟᱹᱨ ᱠᱚ ᱯᱨᱚᱥᱛᱟᱵ ᱠᱚ ᱫᱚᱦᱚ ᱞᱟᱜᱼᱟ, ᱱᱚᱣᱟ ᱫᱚ ᱫᱤᱠᱩᱣᱟᱜ ᱠᱟᱱᱟ᱾ ᱟᱫᱚ ᱡᱮᱛᱮ ᱨᱮᱜᱮ ᱡᱩᱫᱤ ᱫᱤᱠᱩᱣᱟᱜ ᱵᱚᱱ ᱜᱷᱳᱥᱱᱟᱭᱟ, ᱟᱵᱚᱣᱟᱜ ᱫᱚ ᱚᱠᱟ ᱠᱟᱱᱟ? ᱥᱚᱨᱦᱟᱭ ᱫᱤᱠᱩᱣᱟᱜ, ᱟᱨ ᱫᱟᱸᱥᱟᱭ ᱵᱚᱸᱜᱟ ᱨᱮ ᱡᱟᱦᱟᱸ ᱫᱩᱨᱜᱟᱹ ᱯᱩᱡᱟᱹ ᱠᱚ ᱟᱹᱜᱩ ᱟᱠᱟᱫ, ᱱᱚᱣᱟ ᱦᱚᱸ ᱫᱤᱠᱩᱣᱟᱜ᱾ ᱜᱚᱢᱦᱟ ᱨᱮ ᱥᱩᱱᱫᱚᱨ ᱜᱚᱢᱠᱮ, ᱦᱚᱸᱜᱼᱚᱭ ᱱᱚᱣᱟ ᱡᱟᱦᱟᱸᱢ ᱞᱟᱹᱭᱫᱟ, ᱥᱩᱱᱫᱚᱨ ᱜᱚᱢᱠᱮ, ᱡᱟᱦᱟᱸᱢ ᱞᱟᱹᱭᱫᱟ ᱦᱟᱸᱜ ᱡᱮ ᱫᱤᱠᱩᱣᱟᱜ ᱢᱮᱱᱛᱮ ᱪᱷᱟᱹᱴᱭᱟᱹᱨ ᱟᱠᱟᱱᱟ, ᱟᱫᱚ ᱱᱚᱣᱟ ᱫᱚ ᱚᱠᱚᱭ ᱪᱷᱟᱹᱴᱭᱟᱹᱨ ᱟᱠᱟᱫᱟᱭ ᱡᱮ ᱥᱚᱦᱨᱟᱭ ᱫᱚ ᱫᱤᱠᱩᱣᱟᱜ ᱠᱟᱱᱟ? ᱚᱱᱟ ᱫᱚᱠᱚ ᱪᱷᱟᱹᱴᱭᱟᱹᱨ ᱟᱠᱟᱫᱼᱟ ᱠᱤᱪᱷᱩ ᱜᱟᱱ ᱚᱱᱟ ᱮᱞᱟᱠᱟ ᱨᱮᱱ ᱦᱚᱲ ᱜᱮ᱾ ᱤᱧ ᱫᱩᱧ ᱜᱟᱞᱢᱟᱨᱟᱣ ᱠᱮᱜᱼᱟ ᱩᱱᱠᱩ ᱥᱟᱞᱟᱜ, ᱤᱱᱠᱟᱹ ᱛᱮᱫᱚ ᱵᱟᱹᱧ ᱢᱮᱱᱮᱫ᱾ ᱚᱸᱰᱮᱱ ᱦᱚᱲ ᱥᱟᱞᱟᱜ ᱤᱧ ᱜᱟᱞᱢᱟᱨᱟᱣ ᱠᱮᱜᱼᱟ, ᱛᱟᱭᱚᱢ ᱠᱚ ᱢᱤᱛᱟᱹᱧ ᱠᱟᱱᱟ ᱱᱚᱣᱟ ᱫᱚ ᱫᱤᱠᱩᱣᱟᱜ ᱠᱟᱱᱟ᱾ ᱟᱫᱚ ᱤᱧᱤᱧ ᱢᱮᱛᱟ ᱠᱚ ᱠᱟᱱᱟ ᱫᱤᱠᱩᱣᱟᱜ ᱟᱫᱚ ᱚᱱᱠᱟ, ᱢᱟᱱᱮ ᱡᱟᱦᱟᱸᱭ ᱞᱟᱹᱭᱫᱟᱭ ᱱᱚᱣᱟ ᱛᱚ ᱟᱹᱰᱤ ᱢᱟᱨᱟᱝ ᱮᱞᱤᱜᱮᱥᱚᱱ ᱠᱟᱱᱟ, ᱟᱫᱚ ᱩᱱᱤᱭᱟᱜ ᱠᱳᱱᱳ ᱢᱟᱱᱮ ᱰᱮᱴᱟ, ᱢᱟᱱᱮ ᱪᱮᱫ ᱛᱟᱭ ᱧᱩᱛᱩᱢ, ᱚᱠᱟ ᱯᱚᱫ ᱨᱮ ᱢᱮᱱᱟᱜ ᱟᱠᱟᱫᱮᱭᱟ? ᱧᱩᱛᱩᱢ ᱠᱚᱫᱚ ᱱᱟᱜ ᱱᱤᱛᱚᱜ ᱫᱚ ᱵᱟᱹᱧ ᱞᱟᱹᱭᱟ, ᱡᱩᱫᱤ ᱥᱚᱢᱚᱭ ᱦᱤᱡᱩᱜᱼᱟ ᱩᱱ ᱡᱚᱦᱚᱜ ᱛᱟᱭᱱᱚᱢ ᱫᱚᱧ ᱞᱟᱹᱭᱟ᱾ ᱟᱡ ᱡᱩᱫᱤ ᱢᱮᱱᱟᱭ ᱦᱳᱭ ᱴᱷᱤᱠᱟ ᱚᱸᱰᱮ ᱟᱢ ᱥᱚᱨᱵᱚᱡᱚᱱᱤᱠ ᱢᱮ, ᱮᱱᱠᱷᱟᱱ ᱫᱚᱧ ᱞᱟᱹᱭ ᱫᱟᱲᱮᱭᱟᱜᱼᱟ᱾ ᱟᱨ ᱱᱚᱝᱠᱟ ᱛᱮᱫᱚ ᱱᱟᱜ ᱩᱱᱤᱭᱟᱜ ᱧᱩᱛᱩᱢ ᱫᱚ ᱱᱟᱜ ᱵᱟᱹᱧ ᱥᱚᱨᱵᱚᱡᱚᱱᱤᱠᱟ᱾ ᱪᱤᱠᱟᱛᱮ? ᱯᱨᱚᱛᱤᱥᱴᱷᱟ ᱦᱚᱲ ᱠᱟᱱᱟ ᱵᱚᱱ, ᱦᱩᱭ ᱫᱟᱲᱮᱭᱟᱜᱼᱟ ᱱᱟᱜᱟᱢ ᱩᱱᱟᱹᱜ ᱵᱟᱭ ᱵᱟᱲᱟᱭ ᱟᱠᱟᱜᱼᱟ, ᱮᱱᱠᱷᱟᱱ ᱜᱟᱞᱢᱟᱨᱟᱣ ᱞᱮᱠᱷᱟᱱ ᱛᱟᱭᱱᱚᱢ ᱫᱚ ᱱᱟᱜ ᱚᱱᱟ ᱡᱮᱛᱮᱭᱟᱜ ᱴᱷᱤᱠᱚᱜᱼᱟ᱾ ᱚᱱᱟᱛᱮ ᱱᱤᱛ ᱫᱚ ᱱᱟᱜ ᱵᱟᱹᱧ ᱥᱚᱨᱵᱚᱡᱚᱱᱤᱠᱟ, ᱛᱟᱭᱚᱢ ᱛᱮ ᱦᱩᱭ ᱫᱟᱲᱮᱭᱟᱜᱼᱟ᱾ ᱦᱮᱸ ᱪᱮ, ᱡᱟᱦᱟᱸᱧ ᱜᱟᱞᱢᱟᱨᱟᱣ ᱟᱠᱟᱫ ᱤᱧ ᱟᱨ ᱡᱟᱦᱟᱸ ᱞᱮᱠᱟ ᱚᱱᱟ ᱪᱷᱮᱛᱨᱚ ᱨᱮᱠᱚ ᱠᱟᱹᱢᱤ ᱟᱠᱟᱫ, ᱡᱮᱛᱮ ᱤᱧ ᱴᱷᱮᱱ ᱨᱤᱯᱳᱨᱴ ᱢᱮᱱᱟᱜᱼᱟ᱾ ᱤᱧᱤᱧ ᱵᱟᱲᱟᱭ ᱠᱟᱱᱟ ᱚᱸᱰᱮᱱᱟᱜ, ᱚᱱᱛᱮᱱ ᱦᱚᱲ ᱦᱚᱸ ᱤᱧ ᱴᱷᱮᱱ ᱫᱚ ᱚᱱᱟ ᱪᱚᱞᱚ, ᱮᱱᱠᱷᱟᱱ ᱚᱱᱛᱮ ᱫᱚ ᱡᱟᱹᱥᱛᱤ ᱵᱟᱵᱚᱱ ᱠᱟᱛᱷᱟᱜᱼᱟ, ᱪᱮᱫᱟᱜ ᱥᱮ ᱛᱮᱦᱮᱧᱟᱜ ᱡᱟᱦᱟᱸ ᱥᱟᱛᱟᱢ ᱛᱟᱦᱮᱸ ᱠᱟᱱᱟ, ᱚᱱᱟ ᱫᱚ ᱱᱚᱜᱼᱚᱭ ᱱᱚᱣᱟ ᱨᱚᱡᱚ ᱤᱫᱤ ᱠᱟᱛᱮ ᱛᱟᱦᱮᱸ ᱠᱟᱱᱟ᱾ ᱮᱱᱠᱷᱟᱱ ᱥᱩᱱᱫᱚᱨ ᱜᱚᱢᱠᱮᱭᱟᱜ ᱡᱟᱦᱟᱸ ᱵᱤᱪᱟᱹᱨ ᱫᱷᱟᱨᱟ ᱛᱟᱭ ᱡᱮ ᱨᱚᱡᱚ ᱫᱚ ᱥᱟᱱᱛᱟᱲ ᱠᱚᱣᱟᱜ ᱠᱟᱱᱟ, ᱱᱚᱣᱟ ᱪᱮᱛᱟᱱ ᱨᱮ ᱟᱨᱚ ᱵᱤᱥᱛᱟᱨ ᱛᱮᱵᱚᱱ ᱠᱟᱛᱷᱟᱜᱼᱟ᱾ ᱥᱩᱱᱫᱚᱨ ᱜᱚᱢᱠᱮ, ᱮᱱᱠᱷᱟᱱ ᱢᱩᱪᱟᱹᱫ ᱨᱮ ᱪᱮᱫ ᱮᱢ ᱞᱟᱹᱭᱟ? ᱤᱧ ᱫᱩᱧ ᱞᱟᱹᱭᱟ, ᱨᱚᱡᱚ ᱨᱮᱱᱟᱜ ᱵᱟᱨᱮᱛᱮ ᱡᱟᱦᱟᱸ ᱟᱵᱚᱣᱟᱜ ᱱᱟᱜᱟᱢ ᱥᱟᱞᱟᱜ ᱡᱟᱦᱟᱸ ᱢᱮᱪᱤᱝᱚᱜ ᱠᱟᱱᱟ, ᱟᱵᱚᱣᱟᱜ ᱠᱟᱹᱦᱱᱤ ᱡᱟᱦᱟᱸ ᱢᱮᱱᱟᱜᱼᱟ ᱢᱟᱨᱰᱤ ᱠᱤᱥᱠᱩ ᱠᱚᱣᱟᱜ, ᱮᱱᱠᱷᱟᱱ ᱱᱚᱣᱟ ᱱᱟᱜᱟᱢ ᱜᱮ ᱱᱟᱦᱟᱜ ᱱᱚᱰᱮ ᱫᱚ ᱱᱟᱦᱟᱜ ᱥᱮᱫᱟᱭ ᱞᱮᱠᱟᱛᱮ ᱱᱚᱣᱟ ᱫᱚ ᱱᱟᱦᱟᱜ ᱠᱚ ᱢᱟᱱᱟᱣ ᱟᱠᱟᱫᱼᱟ᱾ ᱪᱤᱠᱟᱛᱮ? ᱟᱵᱚᱣᱟᱜ ᱱᱟᱜᱟᱢ ᱨᱮ ᱯᱨᱚᱢᱟᱱᱚᱜ ᱠᱟᱱᱟ, ᱢᱟᱨᱰᱤ ᱟᱨ ᱠᱤᱥᱠᱩ ᱫᱚ ᱱᱤᱛ ᱦᱟᱹᱵᱤᱡ ᱦᱚᱸ ᱵᱟᱠᱚ ᱟᱱᱟᱱᱤᱭᱟᱹᱜᱼᱟ ᱚᱱᱟ ᱤᱫᱤ ᱠᱟᱛᱮ᱾ ᱮᱱᱠᱷᱟᱱ ᱱᱚᱣᱟ ᱢᱟ ᱟᱵᱚᱣᱟᱜ ᱱᱟᱜᱟᱢ ᱥᱟᱞᱟᱜ ᱢᱮᱱᱟᱜ ᱤᱫᱤ ᱠᱟᱛᱮ, ᱟᱨ ᱚᱱᱟ ᱵᱟᱲᱟᱭ ᱟᱠᱟᱱᱟ ᱱᱚᱝᱠᱟ ᱟᱡᱟᱜ ᱨᱟᱡᱽᱯᱟᱴ ᱠᱚ ᱛᱟᱦᱮᱸ ᱠᱟᱱᱛᱮ, ᱨᱟᱡᱽ ᱢᱟᱱᱮ ᱨᱟᱯᱟᱡᱽ ᱠᱚ ᱛᱟᱦᱮᱸ ᱠᱟᱱᱛᱮ, ᱩᱱᱠᱩ ᱫᱚ ᱱᱟᱜ ᱠᱚ ᱜᱷᱳᱥᱱᱟ ᱞᱟᱜᱼᱟ ᱱᱚᱣᱟ, ᱩᱱᱠᱩ ᱠᱚ ᱵᱟᱭᱠᱟᱴ ᱠᱮᱫ ᱠᱚᱣᱟ, ᱢᱚᱛᱞᱚᱵ ᱠᱤ ᱵᱤᱴᱚᱞ ᱠᱮᱫ ᱠᱚᱣᱟ ᱠᱚ, ᱜᱩᱥᱴᱤ ᱵᱤᱴᱚᱞ, ᱥᱚᱢᱟᱡᱽ ᱵᱤᱴᱚᱞ ᱫᱚ ᱵᱟᱝᱟ, ᱜᱩᱥᱴᱤ ᱵᱤᱴᱚᱞ ᱠᱮᱫ ᱠᱚᱣᱟ᱾ ᱮᱱᱠᱷᱟᱱ ᱜᱩᱥᱴᱤ ᱵᱤᱴᱚᱞ ᱠᱮᱫ ᱠᱚ ᱤᱫᱤ ᱠᱟᱛᱮ ᱱᱚᱣᱟ ᱫᱚ ᱱᱟᱜ ᱩᱱᱠᱩ ᱥᱟᱞᱟᱜ ᱜᱩᱥᱴᱤ ᱨᱮᱜᱮ ᱱᱟᱜ ᱱᱚᱣᱟ ᱫᱚ ᱱᱟᱜ ᱟᱱᱟᱱᱤᱭᱟᱹ ᱛᱟᱠᱚ ᱫᱚ ᱵᱟᱹᱱᱩᱜᱼᱟ, ᱥᱚᱢᱟᱡᱽ ᱨᱮᱫᱚ ᱢᱮᱱᱟᱜᱼᱟ᱾ ᱱᱚᱰᱮ ᱫᱚ ᱟᱞᱚ ᱩᱭᱦᱟᱹᱨ ᱢᱟ ᱡᱮ ᱩᱱᱠᱩ ᱫᱚᱠᱚ ᱵᱤᱴᱚᱞ ᱟᱠᱟᱱᱟ, ᱵᱟᱠᱚ ᱵᱤᱴᱚᱞ ᱟᱠᱟᱱᱟ, ᱠᱷᱟᱹᱞᱤ ᱜᱩᱥᱴᱤ ᱵᱤᱴᱚᱞ, ᱡᱟᱦᱟᱸ ᱠᱚ ᱢᱮᱱᱟ ᱜᱩᱥᱴᱤ, ᱟᱵᱚᱣᱟᱜ ᱫᱚ ᱵᱤᱴᱚᱞ ᱟᱹᱰᱤ ᱨᱚᱠᱚᱢ ᱢᱮᱱᱟᱜᱼᱟ᱾ ᱜᱩᱥᱴᱤ ᱵᱤᱴᱚᱞ ᱢᱮᱱᱟᱜᱼᱟ, ᱮᱢᱟᱱ ᱢᱮᱱᱟᱜᱼᱟ, ᱨᱮᱦᱮᱫ ᱵᱤᱴᱚᱞ ᱢᱮᱱᱟᱜᱼᱟ, ᱟᱹᱰᱤ ᱜᱟᱱ ᱚᱱᱟ ᱠᱚᱞᱤᱧ ᱞᱟᱹᱭᱟ, ᱦᱮᱸ ᱪᱮ, ᱱᱤᱛᱚᱜ ᱫᱚ ᱱᱟᱜ ᱵᱟᱹᱞᱤᱧ ᱞᱟᱹᱭᱮᱫᱼᱟ᱾ ᱛᱚᱵᱮ ᱚᱱᱟ ᱦᱤᱥᱟᱹᱵ ᱛᱮ ᱜᱩᱥᱴᱤ ᱵᱤᱴᱚᱞ ᱟᱠᱟᱱᱟ ᱠᱚ ᱱᱩᱠᱩ ᱫᱚ, ᱚᱱᱟᱛᱮ ᱱᱟᱜ ᱩᱱᱠᱩᱣᱟᱜ ᱱᱤᱛᱚᱝ ᱫᱷᱟᱹᱵᱤᱡ ᱦᱚᱸ ᱟᱱᱟᱱᱤᱭᱟᱹ ᱫᱚ ᱵᱟᱹᱱᱩᱜᱼᱟ ᱟᱨ ᱵᱟᱠᱚ ᱟᱱᱟᱱᱤᱭᱟᱹᱜᱼᱟ, ᱱᱚᱣᱟ ᱫᱚ ᱯᱨᱚᱢᱟᱱ ᱢᱮᱱᱟᱜᱼᱟ᱾ ᱟᱫᱚ ᱱᱚᱜᱼᱚ ᱱᱚᱣᱟ ᱱᱟᱜᱟᱢ ᱠᱚ ᱵᱟᱵᱚᱱ ᱩᱨᱩᱢ ᱟᱠᱟᱫ ᱛᱮ, ᱵᱟᱵᱚᱱ ᱴᱷᱤᱠᱟᱹ ᱟᱠᱟᱫ ᱛᱮ ᱫᱤᱠᱩᱣᱟᱜ ᱠᱚᱵᱚᱱ ᱜᱷᱳᱥᱱᱟᱭᱮᱫᱼᱟ᱾ ᱫᱤᱠᱩᱣᱟᱜ ᱦᱚᱸ ᱯᱟᱸᱡᱟᱭ ᱢᱮ, ᱟᱠᱚᱣᱟᱜ ᱫᱚ ᱨᱚᱡᱚ ᱧᱩᱛᱩᱢ ᱛᱮᱫᱚ ᱪᱮᱫ ᱦᱚᱸ ᱵᱟᱹᱱᱩᱜ᱾ ᱫᱤᱠᱩᱣᱟᱜ ᱟᱠᱚᱣᱟᱜ ᱥᱟᱥᱛᱨᱚ ᱨᱮᱦᱚᱸ ᱨᱚᱡᱚ ᱧᱩᱛᱩᱢ ᱫᱚ ᱵᱟᱹᱱᱩᱜ᱾ ᱮᱱᱠᱷᱟᱱ ᱪᱮᱫ ᱞᱮᱠᱟ ᱚᱱᱠᱟ ᱠᱚ ᱨᱚᱡᱚ? ᱟᱨ ᱚᱱᱟ ᱦᱚᱸᱠᱚ ᱞᱟᱹᱭᱮᱫᱼᱟ ᱵᱟᱝᱟ ᱨᱟᱫᱷᱟ ᱠᱨᱤᱥᱱᱚᱣᱟᱜ, ᱨᱟᱫᱷᱟ ᱠᱨᱤᱥᱱᱚᱣᱟᱜ ᱥᱚᱣᱟᱞ ᱜᱮ ᱵᱟᱹᱱᱩᱜᱼᱟ ᱱᱚᱰᱮ, ᱨᱟᱫᱷᱟ ᱠᱨᱤᱥᱱᱚᱣᱟᱜ ᱱᱚᱝᱠᱟ ᱦᱩᱭ ᱟᱠᱟᱱᱟ ᱱᱚᱣᱟ ᱚᱠᱛᱚ᱾ ᱟᱫᱚ ᱱᱚᱜᱼᱚ ᱱᱚᱣᱟ ᱠᱟᱛᱷᱟ ᱠᱟᱱᱟ᱾ ᱪᱚᱞᱚ, ᱮᱠᱟᱞ ᱵᱩᱡᱷᱟᱹᱣᱮᱱᱟ᱾ ᱱᱚᱣᱟ ᱠᱚ ᱤᱫᱤ ᱠᱟᱛᱮᱫ ᱟᱨᱦᱚᱸ ᱛᱩᱝᱠᱤ ᱛᱚᱞᱟᱥ ᱟᱵᱚᱱ, ᱟᱨᱦᱚᱸ ᱵᱚᱱ ᱠᱟᱛᱷᱟᱜᱼᱟ, ᱪᱮᱫ ᱠᱟᱱᱟ ᱥᱟᱹᱨᱤᱭᱟᱜ ᱠᱟᱛᱷᱟ ᱟᱵᱚᱱ ᱱᱚᱣᱟ ᱠᱚ ᱤᱫᱤ ᱠᱟᱛᱮᱫ᱾ ᱫᱤᱥᱚᱢ ᱦᱚᱲ, ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱥᱩᱱᱫᱚᱨ ᱜᱚᱢᱠᱮ, ᱟᱢ ᱦᱚᱸ ᱡᱚᱦᱟᱨ᱾